ᱱᱟᱛᱟ ᱵᱟᱹᱱᱩᱜ ᱛᱟᱭᱟ᱾ ᱦᱟᱡᱽᱨᱤ ᱠᱟᱹᱢᱤ ᱦᱚᱲ ᱦᱚᱸ ᱪᱟᱸᱫᱟ ᱮᱢ ᱠᱟᱛᱮ ᱮᱠᱫᱚᱢ ᱯᱩᱡᱟᱹ ᱟᱵᱚ ᱟᱨ ᱯᱩᱨᱟᱹ ᱵᱚ ᱰᱟᱱᱥᱟ, ᱚᱱᱟ ᱠᱚ ᱠᱟᱹᱢᱤᱭᱮᱫ ᱛᱟᱦᱮᱱᱟ᱾ ᱞᱮᱠᱤᱱ ᱵᱟᱹᱭ ᱵᱟᱹᱭ ᱛᱮ ᱟᱵᱮᱜᱽ ᱨᱮ ᱡᱮ ᱠᱚ ᱠᱚᱱᱵᱷᱟᱨᱴ ᱞᱮᱱ ᱛᱟᱵᱚᱱᱟ, ᱦᱤᱱᱫᱩ ᱫᱷᱚᱨᱚᱢ ᱨᱮ ᱡᱟᱫᱟ ᱵᱚᱱ ᱯᱨᱮᱨᱤᱛ ᱠᱟᱱᱟ᱾ ᱟᱵᱚᱨᱮᱱ ᱦᱚᱲ ᱦᱤᱱᱫᱩ ᱥᱮᱫ ᱦᱚᱸᱠᱚ ᱪᱟᱞᱟᱜ, ᱢᱩᱥᱞᱟᱹ ᱦᱚᱸᱠᱚ ᱪᱟᱞᱟᱣ ᱠᱟᱱᱟ, ᱤᱥᱟᱹᱭ ᱦᱚᱸᱠᱚ ᱪᱟᱞᱟᱣ ᱠᱟᱱᱟ, ᱞᱮᱠᱤᱱ ᱦᱤᱱᱫᱩ ᱥᱮᱫ ᱵᱚᱱ ᱪᱟᱞᱟᱣ ᱠᱟᱱᱟ, ᱚᱱᱟ ᱦᱚᱸ ᱯᱷᱤᱞᱤᱝ ᱵᱟᱝ ᱦᱩᱭᱩᱜᱚᱜ ᱠᱟᱱ ᱛᱟᱦᱮᱱᱟ᱾ ᱤᱥᱟᱹᱭᱚᱜ ᱠᱟᱱ ᱛᱟᱦᱮᱱᱟ, ᱩᱱᱠᱩ ᱠᱚ ᱵᱟᱲ ᱠᱟᱠᱚ ᱠᱟᱱ ᱛᱟᱦᱮᱱᱟ, ᱢᱩᱥᱞᱟᱹᱜ ᱠᱟᱱ ᱛᱟᱦᱮᱱᱟ ᱠᱚ, ᱩᱱᱠᱩ ᱠᱚ ᱵᱟᱲᱮᱫ ᱠᱚ ᱛᱟᱦᱮᱱᱟ᱾ ᱞᱮᱠᱤᱱ ᱦᱤᱱᱫᱩ ᱠᱚᱜ ᱠᱮᱭᱟ ᱠᱚ, ᱚᱱᱟ ᱫᱚ ᱟᱠᱚ ᱜᱮᱠᱚ ᱜᱚᱲᱚ ᱠᱚ ᱮᱢ ᱠᱚᱜ ᱠᱮᱭᱟ ᱯᱩᱨᱟᱹ ᱟᱹᱛᱩ ᱨᱮ᱾ ᱛᱚ ᱟᱵᱮᱜᱽ ᱢᱤᱫᱴᱮᱡ ᱪᱟᱞᱟᱣ ᱞᱮᱱᱟ, ᱱᱚᱣᱟ ᱨᱮ ᱟᱵᱚ ᱠᱚᱦᱚᱸ ᱵᱚᱱ ᱵᱟᱦᱠᱟᱣ ᱵᱚᱛᱮᱡ ᱞᱮᱱᱟ, ᱞᱮᱠᱤᱱ ᱱᱚᱜᱼᱚᱭ ᱥᱩᱫᱷᱟᱨ ᱦᱩᱭᱩᱜ ᱠᱟᱱᱟ᱾ ᱮᱱᱠᱷᱟᱱ ᱡᱟᱦᱟᱸ ᱟᱵᱮᱱ ᱡᱮᱞ ᱵᱮᱱ ᱪᱟᱞᱟᱣᱮᱱᱟ, ᱮᱱᱠᱷᱟᱱ ᱟᱵᱮᱱ ᱚᱸᱰᱮ ᱚᱠᱟ ᱞᱮᱠᱟᱱ ᱯᱨᱚᱵᱞᱮᱢ ᱠᱚ ᱯᱷᱮᱥ ᱦᱩᱭᱟᱜ ᱵᱮᱱᱟ, ᱱᱚᱣᱟ ᱠᱟᱹᱴᱤᱡ ᱞᱟᱹᱭ ᱟᱠᱚ ᱵᱮᱱ᱾ ᱥᱟᱣᱟᱞ ᱛᱚ ᱩᱱᱠᱩ ᱛᱚ ᱢᱟᱱᱮ ᱯᱤᱪᱤᱫᱟ ᱥᱟᱣᱟᱞ, ᱟᱭᱥᱟᱱ ᱨᱚᱲ ᱵᱮᱱᱟ ᱠᱚ ᱠᱤ ᱟᱵᱮᱱ ᱵᱟᱵᱮᱱ ᱡᱷᱟᱹᱞᱤᱜᱼᱟ, ᱞᱮᱠᱤᱱ ᱡᱟᱦᱟᱸᱭ ᱵᱮᱱ ᱡᱷᱟᱹᱞᱤ ᱦᱚᱴᱚ ᱠᱟᱠᱚ, ᱚᱱᱠᱟ ᱚᱸᱰᱮ ᱫᱚ ᱥᱟᱣᱟᱞ ᱠᱚ ᱫᱚᱦᱚᱭᱟ ᱮᱠᱫᱚᱢ᱾ ᱡᱮᱥᱮ ᱟᱹᱞᱤᱧ ᱠᱚ ᱠᱩᱞᱤ ᱠᱮᱫ ᱞᱤᱧᱟ ᱠᱤ ᱡᱟᱢᱥᱮᱫᱽᱯᱩᱨ ᱨᱮᱠᱚ ᱜᱷᱳᱥᱚᱱᱟ ᱠᱮᱫᱟ, ᱟᱢ ᱦᱚᱸᱢ ᱜᱷᱳᱥᱚᱱᱟ ᱠᱮᱫᱟ, ᱚᱱᱟ ᱫᱚ ᱪᱤᱠᱟᱹᱛᱮ ᱦᱩᱭᱮᱱᱟ? ᱛᱚ ᱩᱱᱨᱤᱧ ᱞᱟᱹᱭᱟᱫ ᱠᱚᱣᱟ ᱠᱤ ᱟᱞᱮᱭᱟᱜ ᱡᱩᱢ ᱢᱤᱴᱤᱝ ᱪᱟᱞᱟᱜ ᱠᱟᱱᱟ, ᱚᱱᱟᱨᱮ ᱥᱮᱸᱜᱮᱞ ᱨᱮᱱ ᱞᱤᱰᱟᱨ ᱠᱚ ᱥᱟᱧᱪᱟᱞᱤᱛᱮᱫ ᱛᱟᱞᱮᱭᱟ ᱠᱚ᱾ ᱚᱱᱟ ᱡᱩᱢ ᱢᱤᱴᱤᱝ ᱨᱮᱜᱮ ᱠᱚ ᱨᱚᱲ ᱠᱮᱫᱟ ᱡᱟᱢᱥᱮᱫᱽᱯᱩᱨ ᱥᱮᱫ ᱨᱮᱱ ᱫᱚ᱾ ᱤᱧ ᱫᱚ ᱟᱞᱮ ᱟᱹᱛᱩ ᱜᱟᱰᱨᱤ ᱟᱹᱛᱩ ᱫᱚ ᱱᱮᱴᱣᱟᱨᱠ ᱛᱷᱚᱲᱟ ᱯᱨᱚᱵᱞᱮᱢ ᱜᱮᱭᱟ, ᱧᱤᱫᱟᱹ ᱡᱩᱢ ᱢᱤᱴᱤᱝ ᱨᱮ ᱵᱟᱹᱧ ᱥᱟᱢᱤᱞ ᱫᱟᱲᱮᱭᱟᱜ ᱠᱟᱱᱟ, ᱵᱟᱹᱧ ᱢᱮᱥᱟ ᱫᱟᱲᱮᱭᱟᱜ ᱠᱟᱱᱟ᱾ ᱛᱚ ᱥᱮᱛᱟᱜ ᱤᱭᱩᱴᱩᱵᱽ ᱤᱧ ᱟᱸᱡᱚᱢ ᱠᱮᱫᱟ, ᱤᱭᱩᱴᱩᱵᱽ ᱨᱮ ᱵᱷᱤᱰᱤᱭᱳᱧ ᱟᱸᱡᱚᱢ ᱠᱮᱫᱟ, ᱛᱚ ᱠᱚ ᱜᱷᱳᱥᱱᱟ ᱠᱟᱫᱟ ᱥᱟᱨᱱᱟ ᱠᱳᱰ ᱞᱟᱹᱜᱤᱫ, ᱵᱟᱝ ᱛᱚ ᱱᱚᱨᱮᱱᱫᱨᱚ ᱢᱳᱫᱤ ᱦᱤᱡᱩᱜ ᱠᱟᱱᱟᱭ, ᱵᱚᱱᱫᱮ ᱵᱷᱟᱨᱚᱛ ᱴᱨᱮᱱ ᱮ ᱩᱫᱽᱜᱷᱟᱴᱚᱱᱟ᱾ ᱛᱚ 10ᱴᱟ ᱠᱚ ᱟᱛᱢᱚᱫᱟᱦᱟ ᱠᱚ ᱜᱷᱳᱥᱱᱟ ᱠᱟᱫᱟ᱾ ᱛᱚ ᱤᱧᱟᱹᱜ ᱡᱤᱣᱤ ᱪᱷᱟᱴᱯᱟᱴᱟᱣ ᱮᱱᱟ ᱮᱠᱫᱚᱢ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮ᱾ ᱤᱧ ᱜᱮ ᱱᱚᱢᱤᱛᱟ, ᱟᱯᱮ ᱧᱮᱞ ᱫᱟᱯᱮ ᱠᱷᱮᱨᱣᱟᱞ ᱱᱤᱭᱩᱡᱽ᱾ ᱛᱤᱦᱤᱧ ᱤᱧ ᱢᱤᱱᱟᱹᱧᱟ ᱦᱟᱸᱜ ᱱᱚᱰᱮ ᱡᱷᱟᱲᱠᱷᱚᱸᱰ ᱨᱟᱡᱽ ᱨᱮᱱᱟᱜ ᱵᱳᱠᱟᱨᱳ ᱡᱤᱞᱟ ᱨᱮᱭᱟᱜ ᱜᱟᱹᱨᱰᱤ ᱟᱛᱳ ᱨᱮ, ᱡᱟᱦᱟᱸ ᱫᱚ ᱟᱹᱰᱤ ᱫᱟᱢᱟᱱ ᱦᱚᱲᱟᱜ ᱟᱛᱳ ᱠᱟᱱᱟ᱾ ᱪᱮᱫᱟᱜ ᱥᱮ ᱜᱟᱛᱮ ᱠᱚ, ᱠᱤ ᱱᱩᱠᱤᱱ ᱜᱚᱢᱠᱮᱭᱟᱜ ᱜᱮ ᱢᱤᱫ ᱟᱹᱰᱤ ᱥᱳᱥᱟᱞ ᱢᱤᱰᱤᱭᱟ ᱟᱹᱰᱤ ᱵᱷᱟᱭᱨᱟᱞᱚᱜ ᱠᱟᱱ ᱛᱟᱦᱮᱸᱫ᱾ ᱱᱩᱠᱤᱱ ᱥᱟᱶᱛᱮ ᱟᱨᱦᱚᱸ 10ᱴᱟ ᱱᱮᱛᱟ ᱠᱚ ᱛᱟᱦᱮᱸ ᱞᱮᱱᱟ, ᱩᱱᱠᱩ ᱫᱚᱠᱚ ᱛᱟᱦᱮᱸ ᱞᱮᱱᱟ ᱡᱟᱢᱥᱮᱫᱽᱯᱩᱨ ᱨᱮᱱ᱾ ᱮᱱᱠᱷᱟᱱ ᱩᱱᱠᱩ ᱴᱷᱮᱱ ᱢᱟ ᱥᱮᱱ ᱵᱟᱵᱚ ᱫᱟᱲᱮᱭᱟᱫᱟ᱾ ᱮᱱᱠᱷᱟᱱ ᱱᱩᱠᱤᱱ ᱜᱚᱢᱠᱮ ᱛᱤᱠᱤᱱᱟᱜ ᱟᱛᱳ ᱵᱚᱱ ᱦᱮᱡ ᱥᱮᱴᱮᱨ ᱟᱠᱟᱱᱟ᱾ ᱟᱨ ᱛᱤᱦᱤᱧ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱛᱤᱦᱤᱧ ᱟᱛᱳ ᱨᱮ ᱢᱤᱫ ᱫᱩᱲᱩᱵ ᱠᱚ ᱫᱚᱦᱚ ᱠᱮᱫᱟ᱾ ᱚᱱᱟᱨᱮ ᱱᱩᱠᱤᱱ ᱜᱚᱢᱠᱮ ᱛᱤᱠᱤᱱ ᱠᱚ ᱥᱟᱨᱦᱟᱣ ᱠᱮᱫ ᱠᱤᱱᱟ᱾ ᱮᱱᱠᱷᱟᱱ ᱱᱚᱣᱟ ᱠᱚ ᱵᱟᱵᱚᱫ ᱛᱮ ᱛᱤᱦᱤᱧ ᱱᱩᱠᱤᱱ ᱥᱟᱶ ᱵᱚ ᱨᱚᱯᱚᱲᱟ᱾ ᱠᱟᱹᱴᱤᱡ ᱟᱵᱮᱱᱟᱜ ᱩᱯᱨᱩᱢ ᱞᱟᱹᱭ ᱵᱮᱱ᱾ ᱥᱟᱱᱟᱢ ᱠᱚ ᱡᱚᱦᱟᱨ᱾ ᱟᱨ ᱱᱚᱣᱟ ᱠᱷᱮᱨᱣᱟᱞ ᱱᱤᱭᱩᱡᱽ ᱨᱮᱱ ᱧᱮᱧᱮᱞᱤᱭᱟᱹ ᱠᱚ, ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ᱾ ᱤᱧᱟᱹᱜ ᱧᱩᱛᱩᱢ ᱫᱚ ᱪᱚᱱᱫᱨᱚ ᱢᱳᱦᱚᱱ ᱢᱟᱨᱰᱤ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱᱟᱜ ᱥᱟᱠᱷᱟ, ᱢᱟᱹᱡᱷᱤ ᱯᱟᱨᱜᱟᱱᱟ ᱢᱟᱱᱰᱣᱟ ᱨᱮᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱛᱤᱦᱤᱧ ᱟᱵᱮᱱ ᱠᱚ ᱥᱟᱨᱦᱟᱣ ᱠᱮᱫ ᱵᱮᱱᱟ, ᱮᱱᱠᱷᱟᱱ ᱟᱵᱮᱱ ᱪᱮᱫ ᱞᱮᱠᱟ ᱵᱮᱱ ᱵᱩᱡᱷᱟᱹᱣ ᱠᱮᱫᱟ? ᱠᱟᱹᱴᱤᱡ ᱞᱟᱹᱭ ᱟᱠᱚ ᱵᱮᱱ᱾ ᱱᱚᱣᱟ ᱫᱚ ᱢᱟᱹᱱᱢᱤ ᱡᱤᱭᱚᱱ ᱨᱮᱱᱟᱜ ᱜᱩᱱ ᱠᱟᱱᱟ ᱡᱮ ᱡᱟᱦᱟᱸᱭ ᱠᱚᱜᱮ ᱠᱚ ᱥᱟᱨᱦᱟᱣ ᱠᱚᱣᱟ, ᱩᱱᱠᱩ ᱫᱚ ᱜᱚᱨᱵ ᱜᱮᱠᱚ ᱢᱚᱦᱥᱩᱥᱟ᱾ ᱥᱮ ᱞᱮᱠᱟ ᱜᱮ ᱟᱹᱞᱤᱧ ᱦᱚᱸ ᱜᱚᱨᱵ, ᱢᱟᱱᱮ ᱮᱠᱫᱚᱢ ᱡᱤᱣᱤ ᱵᱟᱨᱟᱵᱟᱹᱨᱤᱭᱮᱱ ᱛᱟᱹᱞᱤᱧᱟ᱾ ᱟᱪᱪᱷᱟ, ᱚᱱᱟ ᱢᱟ ᱴᱷᱤᱠ ᱜᱮᱭᱟ, ᱮᱱᱠᱷᱟᱱ ᱟᱵᱮᱱᱟᱜ ᱡᱟᱦᱟᱸ ᱟᱹᱰᱤ ᱢᱟᱨᱟᱝ ᱵᱚᱭᱟᱱ ᱱᱟᱦᱟᱜ ᱟᱹᱰᱤ ᱥᱳᱥᱟᱞ ᱢᱤᱰᱤᱭᱟ ᱵᱷᱟᱭᱨᱟᱞ ᱞᱮᱱᱟ ᱡᱮ ᱟᱵᱮᱱ ᱥᱟᱨᱱᱟ ᱠᱳᱰ ᱵᱟᱠᱷᱨᱟ ᱛᱮ ᱟᱵᱮᱱ ᱟᱛᱟᱨᱚᱜ ᱞᱟᱹᱜᱤᱫ ᱵᱮᱱ ᱪᱮᱥᱴᱟ ᱞᱮᱫᱟ, ᱱᱚᱣᱟ ᱵᱚᱭᱟᱱ ᱵᱮᱱ ᱮᱢ ᱞᱮᱫᱟ᱾ ᱮᱱᱠᱷᱟᱱ ᱪᱮᱫᱟᱜ ᱥᱟᱨᱱᱟ ᱠᱳᱰ ᱪᱮᱫᱟᱜ ᱤᱱᱟᱹᱜ ᱞᱟᱹᱠᱛᱤ ᱵᱮᱱ ᱵᱩᱡᱽ ᱠᱮᱫᱟ ᱡᱮ ᱟᱵᱮᱱ ᱜᱮ ᱟᱛᱢᱟ ᱫᱟᱞ ᱵᱮᱱ ᱪᱮᱥᱴᱟ ᱞᱮᱫᱟ? ᱟᱵᱚᱣᱟᱜ ᱥᱚᱢᱟᱡᱽ ᱨᱮ ᱵᱤᱥᱮᱥ ᱠᱟᱨ ᱵᱚᱱ ᱧᱮᱞᱟ ᱠᱷᱟᱱ, ᱱᱤᱛᱚᱝᱟᱜ ᱡᱩᱜᱽ ᱨᱮ ᱦᱚᱲ ᱰᱤᱯᱷᱟᱭᱤᱱ ᱵᱟᱠᱚ ᱫᱟᱲᱮᱭᱟᱜ ᱠᱟᱱᱟ ᱡᱮ ᱚᱫᱷᱤᱠᱟᱨ ᱚᱠᱟᱴᱟᱜ ᱠᱟᱱᱟ ᱟᱨ ᱥᱩᱵᱤᱫᱷᱟ ᱚᱠᱟᱴᱟᱜ ᱠᱟᱱᱟ᱾ ᱨᱳᱰ, ᱥᱚᱲᱚᱠ, ᱯᱟᱱᱤ, ᱵᱤᱡᱽᱞᱤ, ᱟᱦᱟᱨ, ᱰᱟᱦᱟᱨ, ᱚᱱᱟ ᱫᱚ ᱥᱩᱵᱤᱫᱷᱟ ᱠᱟᱱᱟ, ᱢᱮᱱᱠᱷᱟᱱ ᱡᱟᱦᱟᱸᱴᱟᱜ ᱚᱫᱷᱤᱠᱟᱨ ᱦᱩᱭᱩᱜ ᱪᱟᱦᱮ, ᱚᱱᱟ ᱫᱚᱠᱚ ᱵᱚᱧᱪᱤᱛ ᱟᱠᱟᱫ ᱵᱚᱱᱟ᱾ ᱡᱮᱭᱥᱮ ᱦᱩᱭᱩᱜ ᱠᱟᱱᱟ ᱟᱵᱚᱣᱟᱜ ᱟᱯᱱᱟᱨ ᱵᱷᱟᱥᱟ ᱛᱮ ᱚᱞ ᱯᱟᱲᱦᱟᱣ ᱨᱮᱱᱟᱜ ᱚᱫᱷᱤᱠᱟᱨ, ᱫᱷᱚᱨᱚᱢ ᱢᱟᱱᱟᱣ ᱵᱟᱛᱟᱣ ᱠᱮ ᱥᱟᱶᱛᱮ ᱚᱱᱟ ᱨᱮᱦᱚᱸ ᱚᱫᱷᱤᱠᱟᱨ, ᱡᱮᱭᱥᱮ ᱠᱚᱞᱚᱢ ᱠᱳᱰ, ᱠᱚᱞᱚᱢ ᱠᱳᱰ ᱦᱩᱭᱩᱜ ᱠᱷᱟᱱ ᱟᱵᱚᱣᱟᱜ ᱫᱷᱚᱨᱚᱢ ᱜᱟᱲ ᱦᱚᱸ ᱥᱚᱝᱨᱚᱠᱷᱤᱛᱚᱜᱼᱟ, ᱫᱷᱚᱨᱚᱢ ᱦᱚᱸ ᱥᱚᱝᱨᱚᱠᱷᱤᱛᱚᱜᱼᱟ, ᱯᱚᱨᱚᱵᱽ ᱯᱩᱱᱟᱹᱭ ᱦᱚᱸ ᱥᱚᱝᱨᱚᱠᱷᱤᱛᱚᱜᱼᱟ᱾ ᱛᱚ ᱱᱚᱣᱟ ᱠᱟᱱ ᱜᱮᱭᱟ ᱚᱫᱷᱤᱠᱟᱨ ᱫᱚ᱾ ᱛᱚ ᱱᱚᱣᱟ ᱠᱚᱞᱚᱢ ᱠᱳᱰ ᱟᱵᱚ ᱵᱟᱵᱚ ᱧᱟᱢ ᱟᱠᱟᱫᱟ, ᱢᱮᱱ ᱨᱮᱭᱟᱜ ᱢᱟᱱᱮ ᱫᱚ ᱥᱚᱨᱠᱟᱨᱤ ᱢᱟᱱᱭᱟᱛᱟ ᱥᱮ ᱥᱟᱝᱵᱤᱫᱷᱟᱱᱤᱠ ᱢᱟᱱᱭᱟᱛᱟ ᱫᱚ ᱟᱵᱚᱣᱟᱜ ᱫᱷᱚᱨᱚᱢ ᱨᱮᱭᱟᱜ ᱫᱚ ᱵᱟᱹᱱᱩᱜᱼᱟ᱾ ᱵᱷᱟᱞᱮ ᱡᱟᱦᱮᱨ ᱢᱟᱲᱮ ᱯᱚᱨᱚᱵᱽ ᱯᱩᱱᱟᱹᱭ ᱢᱟᱹᱡᱷᱤ ᱛᱷᱟᱱ ᱨᱮᱵᱚᱱ ᱵᱚᱸᱜᱟ ᱵᱩᱨᱩᱜ ᱠᱟᱱᱟ, ᱚᱱᱟ ᱫᱚ ᱴᱷᱤᱠ ᱜᱮᱭᱟ, ᱞᱮᱠᱤᱱ ᱢᱟᱱᱭᱟᱛᱟ ᱫᱚ ᱵᱟᱹᱱᱩᱜᱼᱟ᱾ ᱚᱱᱟᱛᱮ ᱤᱧ ᱫᱚᱧ ᱜᱷᱳᱥᱱᱟ ᱠᱮᱫ ᱛᱟᱵᱚᱱᱟ ᱡᱮ ᱤᱧ ᱫᱚ ᱡᱤᱣᱤᱧ ᱟᱞᱟᱭᱟ᱾ ᱚᱱᱟ ᱪᱤᱠᱟᱹᱛᱮ ᱦᱩᱭᱱᱟ? ᱟᱹᱰᱤ ᱫᱤᱱ ᱠᱷᱚᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱᱟᱜ ᱟᱹᱭᱩᱨ ᱛᱮ ᱯᱩᱨᱩ ᱥᱟᱝᱥᱚᱫ ᱥᱟᱞᱠᱷᱟᱱ ᱢᱩᱨᱢᱩ, ᱯᱟᱹᱨᱥᱤ ᱡᱤᱛᱠᱟᱹᱨᱤ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ ᱱᱚᱣᱟ ᱨᱮ ᱟᱱᱫᱳᱞᱚᱱ ᱪᱟᱞᱟᱜ ᱠᱟᱱᱟ᱾ ᱟᱞᱮ ᱦᱚᱸ ᱟᱹᱰᱤ 2007 ᱠᱷᱚᱱ ᱱᱚᱣᱟ ᱜᱟᱹᱰᱨᱤ ᱟᱹᱛᱩ ᱠᱷᱚᱱ ᱡᱩᱲᱟᱹᱣ ᱢᱮᱱᱟᱜ ᱞᱮᱭᱟ᱾ ᱢᱮᱱᱠᱷᱟᱱ ᱨᱮᱞ ᱦᱚᱸᱞᱮ ᱡᱟᱢ ᱠᱮᱫᱟ, ᱨᱳᱰ ᱦᱚᱸᱞᱮ ᱡᱟᱢ ᱠᱮᱫᱟ, ᱫᱷᱟᱨᱱᱟ ᱯᱨᱚᱫᱚᱨᱥᱚᱱ, ᱨᱮᱞᱤ, ᱢᱤᱪᱷᱤᱞ, ᱜᱮᱭᱟᱯᱚᱱ ᱫᱚᱢᱮ ᱦᱩᱭᱱᱟ᱾ ᱥᱚᱨᱠᱟᱨᱟᱜ ᱯᱩᱛᱞᱟᱹ ᱞᱮ ᱫᱚᱦᱚᱱ ᱞᱮᱜᱼᱟ᱾ ᱩᱱᱨᱮ ᱱᱚᱣᱟ ᱜᱟᱹᱰᱨᱤ ᱟᱹᱛᱩ ᱨᱮᱱ ᱜᱮ ᱯᱮ ᱦᱚᱲ ᱠᱚ ᱟᱨᱮᱥᱴ ᱠᱮᱫ ᱞᱮᱭᱟ᱾ ᱟᱪᱟᱨ ᱥᱚᱝᱦᱤᱛᱟ ᱛᱟᱦᱮᱸ ᱠᱟᱱᱟ, ᱚᱞᱪᱤᱠᱤ ᱠᱚ ᱵᱤᱨᱳᱫᱷ ᱠᱮᱫᱟ, ᱫᱤᱱᱮᱥ ᱵᱤᱞᱤᱭᱟᱢ ᱢᱟᱨᱟᱱᱰᱤ, ᱥᱟᱝᱥᱚᱫ ᱵᱤᱡᱚᱭ ᱦᱟᱸᱥᱫᱟ ᱟᱨ ᱱᱚᱞᱤᱱ ᱥᱚᱨᱮᱱ ᱟᱨ ᱩᱱᱠᱩ ᱨᱮᱱ ᱢᱩᱠᱷᱤᱭᱟᱹ ᱦᱮᱢᱚᱱᱛ ᱥᱚᱨᱮᱱ, ᱩᱱᱤᱭᱟᱜ ᱯᱩᱛᱞᱟᱹ ᱞᱮ ᱫᱚᱦᱚᱱ ᱠᱮᱫᱟ ᱱᱚᱣᱟ ᱜᱟᱰᱰᱤ ᱪᱚᱠ ᱨᱮ᱾ ᱟᱞᱮ ᱠᱚ ᱟᱨᱮᱥᱴ ᱠᱮᱫ ᱞᱮᱭᱟ᱾ ᱥᱩᱨᱮᱱ ᱢᱩᱨᱢᱩ, ᱥᱮᱸᱜᱮᱞ ᱨᱮᱱ ᱮᱠᱫᱚᱢ ᱮᱠᱴᱤᱵᱷᱤᱥᱴ ᱠᱟᱱᱟᱭ, ᱥᱚᱢᱚᱨᱛᱷᱚᱠ ᱠᱟᱱᱟᱭ, ᱮᱠᱫᱚᱢ ᱮᱠᱴᱤᱵᱷ ᱠᱟᱨᱡᱚᱠᱚᱨᱛᱟ ᱠᱟᱱᱟᱭ᱾ ᱟᱞᱮ ᱨᱮ ᱡᱟᱦᱟᱸᱭ ᱟᱹᱭᱩᱨ ᱞᱮᱫ ᱞᱮᱭᱟ, ᱥᱚᱱᱛᱳᱥ ᱥᱚᱨᱮᱱ, ᱱᱩᱠᱩ ᱠᱚ ᱥᱟᱶ ᱟᱞᱮ ᱡᱮᱞ ᱠᱚᱞᱮ ᱪᱟᱞᱟᱣ ᱮᱱᱟ᱾ ᱱᱚᱣᱟ ᱚᱞ ᱪᱤᱠᱤ ᱠᱚ ᱵᱤᱨᱳᱫᱷ ᱞᱮᱫ ᱛᱮᱞᱮ ᱟᱛᱟᱨ ᱞᱮᱫᱟ᱾ ᱟᱪᱟᱨ ᱥᱚᱝᱦᱤᱛᱟ ᱩᱞᱞᱚᱝᱜᱷᱚᱱ ᱛᱟᱦᱮᱸ ᱠᱟᱱᱟ᱾ ᱟᱫᱚ ᱠᱚ ᱢᱮᱛᱟ ᱞᱮ ᱠᱟᱱᱟ, ᱟᱪᱟᱨ ᱥᱚᱝᱦᱤᱛᱟ ᱞᱟᱹᱜᱩ ᱢᱮᱱᱟᱜᱼᱟ ᱟᱨ ᱟᱯᱮ ᱯᱮ ᱟᱛᱟᱨ ᱠᱮᱫᱟ, ᱛᱚ ᱫᱷᱟᱨᱟ ᱞᱟᱜᱟᱣ ᱟᱞᱮ ᱯᱮ ᱜᱮᱭᱟ, ᱟᱯᱮ ᱛᱚ ᱵᱩᱡᱽ ᱪᱟᱹᱦᱤ᱾ ᱟᱞᱮ ᱞᱮ ᱢᱮᱛᱟᱜ ᱠᱚᱣᱟ, ᱵᱟᱝ, ᱤᱧᱟᱹᱜ ᱥᱚᱢᱟᱡᱽ ᱪᱮᱛᱟᱱ ᱨᱮᱢ ᱦᱟᱢᱞᱟᱭᱮᱫᱟ, ᱟᱞᱮᱭᱟᱜ ᱪᱤᱠᱤ ᱞᱤᱯᱤ ᱪᱮᱛᱟᱱ ᱨᱮ ᱥᱤᱴ ᱵᱷᱟᱲᱮᱢ ᱨᱚᱲ ᱮᱫᱟ᱾ ᱟᱪᱟᱨ ᱥᱚᱝᱦᱤᱛᱟ ᱩᱞᱞᱚᱝᱜᱷᱚᱱ ᱢᱮᱱᱟᱜ, ᱪᱟᱦᱮ ᱡᱟᱦᱟᱱ ᱞᱟᱹᱜᱩ ᱢᱮᱱᱟᱜ, ᱡᱟᱦᱟᱱᱟᱜ ᱜᱮ ᱞᱟᱹᱜᱩ ᱢᱮᱱᱟᱜ, 144 ᱞᱟᱹᱜᱩ ᱦᱚᱸ ᱛᱟᱦᱮᱱᱟ, ᱛᱟ ᱨᱮᱦᱚᱸ ᱟᱞᱮ ᱫᱚᱞᱮ ᱟᱱᱫᱳᱞᱚᱱ ᱜᱮᱭᱟ, ᱟᱱᱫᱳᱞᱚᱱᱠᱟᱨᱤ ᱠᱟᱱᱟᱞᱮ᱾ ᱛᱚ ᱟᱱᱫᱳᱞᱚᱱ ᱦᱩᱭ ᱞᱮᱱᱟ᱾ ᱛᱚ ᱚᱱᱮ ᱡᱮᱞ ᱠᱚ ᱤᱫᱤ ᱠᱮᱫ ᱞᱮᱭᱟ᱾ ᱢᱮᱱᱠᱷᱟᱱ ᱥᱚᱪᱟᱣ ᱛᱟᱵᱚᱱ ᱯᱮ, ᱨᱮᱞ ᱨᱳᱰ ᱪᱟᱠᱟ ᱡᱟᱢ, ᱨᱮᱞᱤ ᱢᱤᱪᱷᱤᱞ, ᱜᱮᱭᱟᱯᱚᱱ ᱮᱢ ᱦᱩᱭᱱᱟ, ᱯᱩᱛᱞᱟᱹ ᱫᱟᱦᱟᱱ ᱮᱫᱟ, ᱛᱚ ᱟᱨᱮᱥᱴ ᱠᱮᱫ ᱞᱮᱭᱟ ᱠᱚ᱾ ᱛᱚ ᱱᱤᱭᱟᱹ ᱫᱷᱟᱣ ᱫᱚ ᱥᱚᱪᱟᱣ ᱠᱮᱫᱟ, ᱟᱯᱱᱟᱨ ᱜᱮ ᱫᱟᱦᱟᱱᱚᱜ ᱢᱮ, ᱮᱱ ᱨᱮᱦᱚᱸ ᱢᱳᱫᱤ ᱵᱟᱛᱟᱣᱟᱭ᱾ ᱞᱮᱠᱤᱱ ᱯᱟᱛᱟ ᱵᱟᱝ, ᱥᱟᱸᱜᱮ ᱦᱚᱲ ᱵᱟᱝ ᱫᱚ ᱵᱟᱵᱚᱱ ᱠᱷᱚᱡᱚᱜ ᱠᱟᱱᱛᱮ ᱵᱟᱝ ᱧᱟᱢᱚᱜ ᱠᱟᱱᱟ, ᱥᱮ ᱥᱟᱸᱜᱮ ᱦᱚᱲ ᱟᱹᱛᱩ ᱫᱤᱥᱚᱢ ᱛᱟᱞᱟᱨᱮ ᱯᱟᱪᱷᱮ ᱥᱟᱨᱱᱟ ᱵᱟᱝ ᱠᱟᱛᱮ ᱮᱴᱟᱜ ᱫᱷᱚᱨᱚᱢ ᱠᱚ ᱢᱟᱱᱟᱣ ᱮᱫᱟ, ᱠᱟᱦᱮ ᱠᱤ ᱩᱱᱠᱩ ᱦᱚᱸᱠᱚ ᱥᱟᱨᱵᱷᱮᱭᱮᱫᱟ ᱵᱟᱹᱭ ᱵᱟᱹᱭᱛᱮ᱾ ᱛᱚ ᱱᱚᱣᱟ ᱠᱳᱥᱤᱥ ᱨᱮ ᱢᱮᱱᱟᱜ ᱵᱚᱱᱟ ᱡᱮ ᱡᱟ ᱩᱰᱟᱹᱝ ᱜᱮ ᱵᱟᱦᱨᱮ ᱥᱮᱫ ᱠᱷᱚᱱ ᱮᱴᱟᱜ ᱫᱷᱚᱨᱚᱢ ᱨᱮᱵᱚᱱ ᱠᱚᱱᱵᱷᱟᱨᱴ ᱟᱠᱟᱱᱟ, ᱟᱯᱱᱟᱨ ᱱᱤᱡᱮᱨ ᱫᱷᱚᱨᱚᱢ ᱨᱮᱵᱚᱱ ᱨᱩᱣᱟᱹᱲ ᱢᱟ ᱟᱨ ᱱᱚᱣᱟ ᱨᱮᱭᱟᱜ ᱢᱟᱱᱚᱛ ᱵᱚᱱ ᱦᱟᱛᱟᱣ ᱢᱟ᱾ ᱱᱚᱣᱟ ᱯᱨᱮᱨᱚᱱᱟ ᱜᱮ ᱦᱚᱲ ᱮᱢᱟ ᱠᱚ ᱠᱟᱱᱟ᱾ ᱟᱪᱪᱷᱟ, ᱟᱵᱮᱱ ᱛᱚ ᱥᱟᱨᱱᱟ ᱠᱳᱰ ᱞᱟᱹᱜᱤᱫ ᱵᱮᱱ ᱢᱮᱱᱫᱟ, ᱮᱱᱠᱷᱟᱱ ᱱᱤᱛᱚᱜ ᱟᱹᱰᱤ ᱜᱟᱱ ᱦᱚᱲ ᱠᱚ ᱧᱮᱞᱚᱜ ᱛᱟᱦᱮᱱᱟ, ᱡᱮᱭᱥᱮ ᱠᱤᱱᱛᱩ ᱵᱤᱥᱠᱚᱨᱢᱟ ᱦᱩᱭᱱᱟ, ᱚᱱᱟᱨᱮ ᱩᱱᱠᱩ ᱵᱤᱥᱠᱚᱨᱢᱟ ᱠᱚ ᱯᱩᱡᱟᱹ ᱠᱮᱫᱟ ᱥᱮ ᱟᱠᱚᱣᱟᱜ ᱜᱟᱹᱲᱤ ᱠᱚᱠᱚ ᱯᱩᱡᱟᱹ ᱠᱮᱫᱟ, ᱢᱟᱱᱮ ᱱᱚᱣᱟ ᱛᱮ ᱱᱚᱣᱟ ᱵᱟᱲᱟᱭᱚᱜ ᱠᱟᱱᱟ ᱠᱤ ᱩᱱᱠᱩ ᱦᱤᱱᱫᱩᱣᱟᱜ ᱡᱟᱦᱟᱱᱟᱜ ᱜᱮ ᱦᱩᱭᱩᱜ ᱛᱟᱦᱮᱱᱟ, ᱚᱱᱟ ᱠᱚ ᱢᱟᱱᱟᱣ ᱵᱟᱛᱟᱣᱟ᱾ ᱮᱱᱠᱷᱟᱱ ᱟᱵᱚ ᱡᱚᱵ ᱦᱤᱱᱫᱩᱣᱟᱜ ᱵᱚ ᱢᱟᱱᱟᱣᱟ, ᱮᱱᱠᱷᱟᱱ ᱥᱚᱨᱠᱟᱨ ᱪᱤᱠᱟᱹᱛᱮ ᱥᱟᱨᱱᱟ ᱠᱳᱰ ᱮᱢᱟᱣᱟ? ᱱᱚᱣᱟ ᱛᱚ ᱟᱹᱰᱤ ᱜᱟᱢᱵᱷᱤᱨ ᱜᱮᱭᱟ᱾ ᱢᱮᱱᱠᱷᱟᱱ ᱟᱵᱮᱱᱟᱜ ᱢᱚᱱᱮᱛᱮ ᱪᱮᱫ ᱞᱮᱠᱟ ᱵᱮᱱ ᱧᱮᱞᱟ? ᱱᱚᱣᱟ ᱥᱟᱹᱨᱤ ᱠᱟᱛᱷᱟ ᱠᱟᱱᱟ ᱡᱮ ᱟᱵᱚᱣᱟᱜ ᱥᱚᱢᱟᱡᱽ ᱨᱮ ᱵᱤᱥᱠᱚᱨᱢᱟ ᱥᱩᱢᱩᱝ ᱫᱚ ᱵᱟᱝ, ᱫᱩᱨᱜᱟᱹ ᱯᱩᱡᱟᱹ ᱨᱮᱦᱚᱸ ᱟᱵᱚᱨᱮᱱ ᱜᱤᱫᱽᱨᱟᱹ ᱠᱚᱠᱚ ᱪᱟᱞᱟᱜ ᱠᱟᱱ ᱜᱮᱭᱟ ᱠᱚ᱾ ᱱᱚᱣᱟ ᱫᱚ ᱥᱣᱤᱠᱟᱨ ᱦᱩᱭᱩᱜᱼᱟ, ᱜᱟᱞᱟᱛ ᱡᱮ ᱦᱩᱭ ᱠᱟᱱᱟ᱾ ᱥᱚᱨᱚᱥᱚᱛᱤ ᱯᱩᱡᱟᱹ ᱠᱚᱦᱚᱸ ᱱᱚᱜᱼᱚᱭ ᱟᱞᱮ ᱜᱟᱰᱨᱤ ᱟᱹᱛᱩ ᱨᱮ ᱱᱚᱣᱟ ᱥᱮᱸᱜᱮᱞ ᱚᱵᱷᱤᱭᱟᱱ ᱵᱚᱞᱚ ᱠᱟᱛᱮ ᱜᱮ ᱱᱚᱣᱟ ᱜᱟᱰᱨᱤ ᱟᱹᱛᱩ ᱨᱮ ᱥᱚᱨᱚᱥᱚᱛᱤ ᱯᱩᱡᱟᱹ ᱵᱚᱱᱫ ᱮᱱᱟ᱾ ᱱᱩᱭ ᱢᱟᱹᱡᱷᱤ ᱵᱟᱵᱟ ᱢᱮᱱᱟᱭ, ᱢᱟᱹᱡᱷᱤ ᱵᱟᱵᱟ ᱦᱚᱸᱭ ᱜᱚᱲᱚᱣᱟᱫ ᱞᱮᱭᱟ᱾ ᱟᱨ ᱵᱷᱤᱱᱟᱹ ᱵᱷᱤᱱᱟᱹ ᱴᱚᱞᱟ ᱨᱮ ᱵᱷᱤᱱᱟᱹ ᱵᱷᱤᱱᱟᱹ, ᱥᱠᱩᱞ ᱨᱮ ᱵᱷᱤᱱᱟᱹ ᱜᱮ ᱟᱨ ᱴᱚᱞᱟ ᱨᱮ ᱵᱷᱤᱱᱟᱹ ᱜᱮ, ᱠᱚᱢᱯᱤᱴᱤᱥᱚᱱ ᱟᱞᱮ ᱟᱞᱮ ᱜᱮ᱾ ᱥᱠᱩᱞ ᱨᱮᱱ ᱫᱚ ᱜᱤᱫᱟᱹᱨ ᱠᱚ ᱵᱚᱸᱜᱟ, ᱥᱚᱨᱚᱥᱚᱛᱤ ᱠᱚ ᱯᱩᱡᱟᱹ, ᱟᱨ ᱟᱛᱳ ᱴᱚᱞᱟ ᱨᱮᱫᱚ ᱜᱟᱨᱡᱮᱱ, ᱟᱨ ᱠᱚ ᱢᱮᱱᱟ ᱥᱠᱩᱞ ᱨᱮᱱ ᱞᱮ ᱦᱟᱨᱟᱣ ᱠᱮᱫ ᱠᱚᱣᱟ᱾ ᱟᱫᱚ ᱢᱤᱫ ᱫᱷᱟᱣ ᱤᱧ ᱠᱩᱞᱤ ᱞᱮᱫ ᱠᱚᱣᱟ ᱠᱤ ᱚᱠᱚᱭ ᱠᱚᱯᱮ ᱦᱟᱨᱟᱣ ᱠᱮᱫ ᱠᱚᱣᱟ, ᱟᱢᱨᱮᱱ ᱜᱤᱫᱽᱨᱟᱹᱢ ᱦᱟᱨᱟᱣ ᱠᱮᱫᱮᱭᱟ? ᱛᱚ ᱠᱚᱢᱯᱤᱴᱤᱥᱚᱱ ᱪᱟᱞᱟᱜ ᱠᱟᱱ ᱛᱟᱦᱮᱱᱟ᱾ ᱛᱚ ᱱᱚᱜᱼᱚᱭ ᱥᱮᱸᱜᱮᱞ ᱚᱵᱷᱤᱭᱟᱱ ᱵᱚᱞᱚ ᱠᱟᱛᱮ ᱱᱚᱜᱼᱚᱭ ᱜᱟᱰᱨᱤ ᱨᱮᱫᱚ ᱥᱚᱨᱚᱥᱚᱛᱤ ᱯᱩᱡᱟᱹ ᱠᱚ ᱵᱚᱱᱫ ᱮᱱᱟ᱾ ᱦᱮᱸ, ᱢᱮᱱ ᱨᱮᱱᱟᱜ ᱢᱟᱱᱮ ᱫᱚ ᱱᱚᱣᱟ ᱠᱟᱱᱟ, ᱟᱵᱚᱣᱟᱜ ᱮᱡᱩᱠᱮᱥᱚᱱ ᱥᱤᱥᱴᱮᱢ ᱨᱮ ᱚᱱᱠᱟᱱᱟᱜ ᱜᱮᱠᱚ ᱯᱟᱲᱦᱟᱣᱮᱫ ᱵᱚᱱ ᱛᱟᱦᱮᱱᱟ᱾ ᱨᱟᱠᱷᱟ ᱵᱚᱱᱫᱷᱚᱱ ᱠᱚ ᱯᱟᱲᱦᱟᱣ ᱠᱮᱫ ᱵᱚᱱᱟ, ᱨᱟᱠᱷᱤ ᱛᱚᱞ ᱵᱚᱱ ᱮᱦᱚᱵ ᱠᱮᱫᱟ᱾ ᱫᱩᱨᱜᱟᱹ ᱯᱩᱡᱟᱹ ᱵᱟᱨᱮᱛᱮ ᱱᱤᱵᱚᱱᱫᱷ ᱚᱞ ᱠᱚ ᱢᱮᱛᱟᱜ ᱵᱚᱱᱟ, ᱫᱩᱨᱜᱟᱹ ᱯᱩᱡᱟᱹ ᱵᱚᱱ ᱮᱦᱚᱵ ᱠᱮᱫᱟ᱾ ᱥᱤᱵᱨᱟᱛᱨᱤ ᱦᱚᱸᱵᱚᱱ ᱢᱟᱱᱟᱣ ᱮᱫᱟ, ᱥᱚᱨᱚᱥᱚᱛᱤ ᱯᱩᱡᱟᱹ ᱦᱚᱸᱵᱚᱱ ᱢᱟᱱᱟᱣ ᱮᱫᱟ᱾ ᱞᱮᱠᱤᱱ ᱱᱚᱣᱟ ᱠᱚ ᱵᱟᱹᱭ ᱵᱟᱹᱭ ᱛᱮ ᱱᱚᱜᱼᱚᱭ ᱥᱮᱸᱜᱮᱞ ᱚᱵᱷᱤᱭᱟᱱ ᱵᱨᱤᱦᱚᱫ ᱨᱩᱯ ᱛᱮ ᱯᱨᱚᱥᱟᱨ ᱯᱨᱚᱥᱟᱨ ᱠᱮᱫᱟ᱾ ᱮᱴᱟᱜ ᱥᱚᱝᱜᱚᱴᱷᱚᱱ ᱠᱚ ᱯᱟᱹᱦᱤᱞ ᱠᱚ ᱠᱷᱟᱹᱞᱤ ᱠᱚ ᱢᱮᱱ ᱠᱮᱭᱟ, ᱟᱢᱟᱜ ᱫᱷᱚᱨᱚᱢ ᱞᱟᱹᱜᱤᱫ, ᱟᱢᱟᱜ ᱡᱟᱹᱛᱤ ᱞᱟᱹᱜᱤᱫ, ᱚᱠᱚᱭ ᱦᱚᱸ ᱵᱟᱭ ᱧᱮᱞᱟ, ᱟᱢ ᱜᱮ ᱧᱮᱞ ᱢᱮ᱾ ᱟᱨ ᱟᱫᱚ ᱠᱚ ᱯᱷᱤᱨ ᱠᱚ ᱢᱮᱱᱟ ᱱᱚᱣᱟ ᱢᱤᱫᱴᱮᱡ ᱠᱤ ᱥᱮᱫᱟᱭ ᱦᱟᱯᱲᱟᱢ ᱠᱚᱣᱟᱜ ᱦᱚᱨ ᱵᱚ ᱯᱟᱸᱡᱟᱭᱟ, ᱟᱵᱚᱨᱮᱱ ᱵᱚᱸᱜᱟ ᱵᱩᱨᱩ ᱴᱷᱮᱡ ᱜᱮ ᱢᱚᱱ ᱵᱚ ᱫᱚᱦᱚᱭᱟ᱾ ᱩᱱᱠᱩ ᱠᱚ ᱚᱱᱟ ᱠᱚ ᱵᱚᱦᱩᱛ ᱠᱩᱪ ᱦᱮᱱᱟᱜ ᱛᱟᱠᱚᱣᱟ, ᱡᱟᱹᱛᱤ ᱫᱷᱚᱨᱚᱢ ᱢᱚᱱ ᱵᱚ ᱫᱚᱦᱚᱭᱟ᱾ ᱮᱴᱟᱜ ᱡᱟᱹᱛᱤ ᱵᱚᱸᱜᱟ ᱵᱟᱵᱚᱱ ᱵᱚᱸᱜᱟ ᱟᱠᱚᱣᱟ, ᱟᱵᱚᱨᱮᱱ ᱠᱚ ᱢᱚᱱ ᱨᱮᱜᱮ ᱢᱚᱱ ᱵᱚ ᱫᱚᱦᱚᱭᱟ᱾ ᱞᱮᱠᱤᱱ ᱥᱟᱦᱟᱥ ᱵᱟᱝ ᱦᱩᱭᱩᱜ ᱛᱟᱠᱚᱣᱟ ᱠᱚ ᱵᱚᱱᱫ ᱨᱮᱱᱟᱜ᱾ ᱥᱮᱸᱜᱮᱞ ᱚᱵᱷᱤᱭᱟᱱ ᱮᱠᱫᱚᱢ ᱮᱭᱥᱟᱭ ᱠᱟᱹᱢᱤ ᱠᱮᱫᱟ, ᱯᱨᱮᱨᱤᱛ ᱠᱮᱫ ᱠᱚᱣᱟᱭ ᱦᱚᱲ, ᱵᱚᱱᱫ ᱠᱮᱫᱟ ᱠᱚ ᱟᱨ ᱵᱚᱱᱫᱚᱜ ᱠᱟᱱᱟ᱾ ᱠᱤᱪᱷᱩ ᱜᱟᱱ ᱱᱤᱭᱟᱹ ᱫᱷᱟᱣ ᱵᱤᱥᱠᱚᱨᱢᱟ ᱨᱮ ᱟᱵᱮᱱᱟᱜ ᱥᱟᱣᱟᱞ ᱦᱤᱥᱟᱹᱵ ᱛᱮ ᱵᱤᱥᱠᱚᱨᱢᱟ ᱠᱚ ᱢᱟᱱᱟᱣ ᱟᱠᱟᱫᱟ, ᱜᱟᱹᱲᱤ ᱜᱷᱚᱲᱟ ᱠᱚ ᱯᱩᱡᱟᱹ ᱟᱠᱟᱫᱟ᱾ ᱱᱚᱣᱟ ᱫᱚ ᱢᱤᱫᱴᱮᱡ ᱟᱵᱮᱜᱽ ᱪᱟᱞᱟᱣ ᱞᱮᱱᱟ, ᱵᱟᱹᱭ ᱵᱟᱹᱭ ᱛᱮ ᱱᱚᱣᱟ ᱦᱚᱸ ᱠᱚᱢ ᱮᱫᱟ ᱠᱚ ᱦᱚᱲ ᱦᱟᱸᱜ᱾ ᱟᱨ ᱢᱟᱦᱚᱞ ᱨᱮ ᱡᱟᱦᱟᱸᱴᱟᱜ ᱯᱨᱚᱵᱷᱟᱣ ᱛᱟᱦᱮᱱᱟ, ᱚᱱᱟ ᱥᱮᱱ ᱦᱚᱲ ᱠᱚ ᱪᱟᱞᱟᱜᱼᱟ᱾ ᱱᱚᱣᱟ ᱱᱤᱦᱟᱹᱛ ᱞᱤᱧ ᱞᱟᱹᱭ ᱟᱵᱮᱱ ᱠᱟᱱᱟ᱾ ᱡᱮᱭᱥᱮ ᱥᱚᱨᱚᱥᱚᱛᱤ ᱯᱩᱡᱟᱹ ᱨᱮᱱᱟᱜ ᱯᱨᱚᱵᱷᱟᱣ ᱛᱟᱦᱮᱸ ᱠᱟᱱᱟ ᱠᱤ ᱥᱚᱨᱚᱥᱚᱛᱤ ᱯᱩᱡᱟᱹᱭᱟ ᱟᱢ ᱛᱚ ᱵᱩᱫᱽᱫᱷᱤᱢ ᱧᱟᱢᱟ᱾ ᱩᱱᱨᱮ ᱪᱤᱠᱟᱹᱣ ᱠᱟᱱᱟ, ᱡᱟᱦᱟᱸᱭ ᱟᱫᱚ ᱟᱫᱷᱟ ᱠᱚᱫᱚ ᱠᱚ ᱢᱮᱱ ᱠᱮᱭᱟ ᱯᱟᱲᱦᱟᱜ ᱦᱚᱲ ᱜᱮ ᱥᱚᱨᱚᱥᱚᱛᱤ ᱠᱚ ᱯᱩᱡᱟᱹᱜᱼᱟ, ᱞᱮᱠᱤᱱ ᱚᱱᱠᱟᱱ ᱦᱚᱲ ᱦᱚᱸ ᱵᱚᱦᱩᱛ ᱠᱩᱪ ᱦᱮᱱᱟᱜ ᱠᱚᱣᱟ ᱠᱤ ᱩᱱᱤ ᱫᱚ ᱥᱚᱨᱚᱥᱚᱛᱤ ᱢᱩᱨᱛᱤ ᱯᱩᱡᱟᱹᱜᱼᱟᱭ, ᱞᱮᱠᱤᱱ ᱩᱱᱤᱭᱟᱜ ᱱᱟ ᱯᱟᱲᱦᱟᱭ ᱞᱤᱠᱷᱟᱭ ᱨᱮ ᱫᱩᱨ ᱫᱩᱨ ᱛᱟᱠ ᱱᱟᱛᱟ ᱵᱟᱹᱱᱩᱜ ᱛᱟᱭᱟ᱾ ᱦᱟᱡᱽᱨᱤ ᱠᱟᱹᱢᱤ ᱦᱚᱲ ᱦᱚᱸ ᱪᱟᱸᱫᱟ ᱮᱢ ᱠᱟᱛᱮ ᱮᱠᱫᱚᱢ ᱯᱩᱡᱟᱹ ᱟᱵᱚ ᱟᱨ ᱯᱩᱨᱟᱹ ᱵᱚ ᱰᱟᱱᱥᱟ᱾ ᱚᱱᱟ ᱠᱚ ᱠᱟᱹᱢᱤᱭᱮᱫ ᱛᱟᱦᱮᱱᱟ, ᱞᱮᱠᱤᱱ ᱵᱟᱹᱭ ᱵᱟᱹᱭ ᱛᱮ ᱟᱵᱮᱜᱽ ᱨᱮ ᱡᱮ ᱠᱚ ᱠᱚᱱᱵᱷᱟᱨᱴ ᱞᱮᱱ ᱛᱟᱵᱚᱱᱟ, ᱦᱤᱱᱫᱩ ᱫᱷᱚᱨᱚᱢ ᱨᱮ ᱡᱟᱫᱟ ᱵᱚᱱ ᱯᱨᱮᱨᱤᱛ ᱠᱟᱱᱟ᱾ ᱟᱵᱚᱨᱮᱱ ᱦᱚᱲ ᱦᱤᱱᱫᱩ ᱥᱮᱫ ᱦᱚᱸᱠᱚ ᱪᱟᱞᱟᱜ, ᱢᱩᱥᱞᱟᱹ ᱦᱚᱸᱠᱚ ᱪᱟᱞᱟᱣ ᱠᱟᱱᱟ, ᱤᱥᱟᱹᱭ ᱦᱚᱸᱠᱚ ᱪᱟᱞᱟᱣ ᱠᱟᱱᱟ, ᱞᱮᱠᱤᱱ ᱦᱤᱱᱫᱩ ᱥᱮᱫ ᱵᱚᱱ ᱪᱟᱞᱟᱣ ᱠᱟᱱᱟ, ᱚᱱᱟ ᱦᱚᱸ ᱯᱷᱤᱞᱤᱝ ᱵᱟᱝ ᱦᱩᱭᱩᱜᱚᱜ ᱠᱟᱱ ᱛᱟᱦᱮᱱᱟ᱾ ᱤᱥᱟᱹᱭᱚᱜ ᱠᱟᱱ ᱛᱟᱦᱮᱱᱟ, ᱩᱱᱠᱩ ᱠᱚ ᱵᱟᱲ ᱠᱟᱠᱚ ᱠᱟᱱ ᱛᱟᱦᱮᱱᱟ, ᱢᱩᱥᱞᱟᱹᱜ ᱠᱟᱱ ᱛᱟᱦᱮᱱᱟ ᱠᱚ, ᱩᱱᱠᱩ ᱠᱚ ᱵᱟᱲᱮᱫ ᱠᱚ ᱛᱟᱦᱮᱱᱟ, ᱞᱮᱠᱤᱱ ᱦᱤᱱᱫᱩ ᱠᱚᱜ ᱠᱮᱭᱟ ᱠᱚ, ᱚᱱᱟ ᱫᱚ ᱟᱠᱚ ᱜᱮᱠᱚ ᱜᱚᱲᱚ ᱠᱚ ᱮᱢ ᱠᱚᱜ ᱠᱮᱭᱟ ᱯᱩᱨᱟᱹ ᱟᱹᱛᱩ ᱨᱮ᱾ ᱛᱚ ᱟᱵᱮᱜᱽ ᱢᱤᱫᱴᱮᱡ ᱪᱟᱞᱟᱣ ᱞᱮᱱᱟ, ᱱᱚᱣᱟ ᱨᱮ ᱟᱵᱚ ᱠᱚᱦᱚᱸ ᱵᱚᱱ ᱵᱟᱦᱠᱟᱣ ᱵᱚᱛᱮᱡ ᱞᱮᱱᱟ᱾ ᱞᱮᱠᱤᱱ ᱱᱚᱜᱼᱚᱭ ᱥᱩᱫᱷᱟᱨ ᱦᱩᱭᱩᱜ ᱠᱟᱱᱟ᱾ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩ ᱱᱤᱛᱚᱜ ᱜᱩᱱᱢᱟᱱ ᱥᱟᱨᱦᱟᱣ ᱤᱧ ᱮᱢᱟᱭᱟ ᱡᱮ ᱟᱹᱛᱩ ᱟᱹᱛᱩ ᱪᱟᱞᱟᱣ ᱠᱟᱛᱮ ᱦᱚᱲᱮ ᱞᱟᱹᱭᱟᱫ ᱠᱚᱣᱟ ᱟᱨ ᱵᱚᱦᱩᱛ ᱥᱟᱨᱟ ᱟᱹᱛᱩ ᱨᱮ ᱵᱟᱫᱞᱟᱣ ᱦᱮᱡ ᱮᱱᱟ᱾ ᱯᱟᱹᱦᱤᱞ ᱫᱚ ᱠᱷᱟᱹᱞᱤ ᱠᱚ ᱥᱮᱨᱮᱧᱮᱫ ᱛᱟᱦᱮᱱᱟ, ᱮᱴᱟᱜ ᱡᱟᱹᱛᱤ ᱵᱚᱸᱜᱟ ᱵᱟᱵᱚᱱ ᱵᱚᱸᱜᱟ ᱟᱠᱚᱣᱟ, ᱟᱵᱚᱨᱮᱱ ᱵᱚᱸᱜᱟ ᱨᱮᱜᱮ ᱢᱚᱱ ᱵᱚ ᱫᱚᱦᱚᱭᱟ᱾ ᱞᱮᱠᱤᱱ ᱥᱟᱦᱟᱥ ᱵᱟᱝ ᱦᱩᱭ ᱞᱮᱱ ᱛᱟᱠᱚ ᱵᱚᱱᱫ ᱨᱮᱱᱟᱜ, ᱵᱚᱱᱫ ᱠᱮᱜᱼᱟ ᱵᱚ᱾ ᱛᱚ ᱢᱤᱫ ᱵᱟᱨ ᱦᱚᱲ ᱠᱚ ᱯᱩᱡᱟᱹᱭᱮᱫᱟ, ᱦᱳ ᱥᱟᱠᱮ ᱩᱱᱤ ᱫᱚ ᱟᱯᱱᱮ ᱟᱯ ᱨᱮ ᱦᱤᱱᱫᱩ ᱜᱮ ᱠᱟᱦᱞᱟᱜ ᱠᱟᱱᱟᱭ, ᱞᱮᱠᱤᱱ ᱜᱚᱢᱠᱮ ᱢᱮᱱ ᱟᱠᱟᱫᱟᱭ ᱠᱤ ᱥᱟᱸᱜᱮ ᱦᱚᱲ ᱞᱮ ᱦᱤᱱᱫᱩ, ᱤᱥᱟᱹᱭ, ᱢᱩᱥᱞᱤᱢ ᱵᱟᱝ ᱠᱟᱱᱟ᱾ ᱥᱟᱸᱜᱮ ᱦᱚᱲ ᱥᱟᱨᱱᱟ ᱠᱟᱱᱟᱞᱮ᱾ ᱛᱚ ᱠᱩᱪ ᱦᱚᱲ ᱪᱟᱞᱛᱮ ᱛᱚ ᱡᱚᱛᱚ ᱦᱚᱲ ᱨᱮᱭᱟᱜ ᱦᱚᱠ ᱚᱫᱷᱤᱠᱟᱨ ᱟᱞᱚ ᱧᱟᱢᱚᱜ ᱢᱟ, ᱚᱱᱟ ᱫᱚ ᱟᱞᱚᱵᱚᱱ ᱥᱚᱪᱟᱣ ᱢᱟ ᱠᱤ ᱥᱟᱸᱜᱮ ᱦᱚᱲ ᱢᱟ ᱦᱤᱱᱫᱩ ᱢᱩᱥᱞᱤᱢ ᱠᱚ ᱵᱚᱸᱜᱟᱜ ᱠᱟᱱᱟ, ᱵᱤᱥᱠᱚᱨᱢᱟ ᱠᱚ ᱵᱚᱸᱜᱟᱜ ᱠᱟᱱᱟ, ᱛᱚ ᱠᱚᱞᱚᱢ ᱠᱳᱰ ᱫᱚ ᱪᱤᱠᱟᱹᱛᱮ ᱧᱟᱢᱟ? ᱦᱳ ᱥᱟᱠᱮ ᱩᱱᱤ ᱫᱚ ᱯᱟᱪᱮ ᱟᱯᱱᱮ ᱟᱯ ᱨᱮ ᱦᱤᱱᱫᱩ ᱜᱮ ᱠᱟᱦᱞᱟᱜ ᱠᱟᱱᱟᱭ᱾ ᱩᱱᱤ ᱫᱚ ᱢᱟᱱᱩ ᱥᱢᱨᱤᱛᱤ ᱯᱟᱞᱚᱱ ᱥᱟᱱᱟᱭᱮ ᱠᱟᱱᱟ, ᱵᱟᱵᱽᱲᱮ ᱫᱩᱣᱟᱹᱨ ᱠᱟᱹᱢᱤ ᱥᱟᱱᱟᱭᱮ ᱠᱟᱱᱟ, ᱞᱮᱠᱤᱱ ᱟᱵᱚ ᱥᱟᱨᱱᱟ ᱫᱷᱚᱨᱚᱢ ᱨᱮᱫᱚ ᱢᱟᱹᱡᱷᱤ ᱢᱟᱦᱟᱛᱚᱣᱟᱜ ᱟᱹᱭᱩᱨ ᱛᱮ ᱵᱟᱯᱞᱟ ᱵᱤᱦᱟᱹ ᱦᱚᱸ ᱦᱩᱭᱩᱜᱼᱟ, ᱛᱚ ᱥᱟᱥᱟᱝ ᱦᱚᱸᱭ ᱵᱚᱸᱜᱟᱭᱟ, ᱠᱷᱟᱡ ᱫᱚ ᱱᱟᱭᱠᱮ ᱠᱤᱱ ᱠᱤᱱ ᱵᱚᱸᱜᱟᱭᱟ᱾ ᱟᱪᱪᱷᱟ ᱜᱚᱢᱠᱮ, ᱱᱚᱣᱟ ᱛᱚ ᱟᱵᱚ ᱫᱷᱚᱨᱚᱢ ᱵᱟᱠᱷᱨᱟ ᱛᱮ ᱦᱩᱭᱱᱟ᱾ ᱮᱱᱠᱷᱟᱱ ᱡᱟᱦᱟᱸ ᱟᱵᱮᱱ ᱡᱮᱞ ᱵᱮᱱ ᱪᱟᱞᱟᱣᱮᱱᱟ, ᱮᱱᱠᱷᱟᱱ ᱟᱵᱮᱱ ᱚᱸᱰᱮ ᱚᱠᱟ ᱞᱮᱠᱟᱱ ᱯᱨᱚᱵᱞᱮᱢ ᱠᱚ ᱯᱷᱮᱥ ᱦᱩᱭᱟᱫ ᱵᱮᱱᱟ, ᱱᱚᱣᱟ ᱠᱟᱹᱴᱤᱡ ᱞᱟᱹᱭ ᱟᱠᱚ ᱵᱮᱱ᱾ ᱥᱟᱣᱟᱞ ᱛᱚ ᱩᱱᱠᱩ ᱛᱚ ᱢᱟᱱᱮ ᱯᱤᱪᱤᱫᱟ ᱥᱟᱣᱟᱞ, ᱟᱭᱥᱟᱱ ᱨᱚᱲ ᱵᱮᱱᱟ ᱠᱚ ᱠᱤ ᱟᱵᱮᱱ ᱵᱟᱵᱮᱱ ᱡᱷᱟᱹᱞᱤᱜᱼᱟ, ᱞᱮᱠᱤᱱ ᱡᱟᱦᱟᱸᱭ ᱵᱮᱱ ᱡᱷᱟᱹᱞᱤ ᱦᱚᱴᱚ ᱠᱟᱠᱚ, ᱚᱱᱠᱟ ᱚᱸᱰᱮ ᱫᱚ ᱥᱟᱣᱟᱞ ᱠᱚ ᱫᱚᱦᱚᱭᱟ ᱮᱠᱫᱚᱢ᱾ ᱡᱮᱭᱥᱮ ᱟᱹᱞᱤᱧ ᱠᱚ ᱠᱩᱞᱤ ᱠᱮᱫ ᱞᱤᱧᱟ ᱠᱤ ᱡᱟᱢᱥᱮᱫᱽᱯᱩᱨ ᱨᱮᱠᱚ ᱜᱷᱳᱥᱚᱱᱟ ᱠᱮᱫᱟ, ᱟᱢ ᱦᱚᱸᱢ ᱜᱷᱳᱥᱚᱱᱟ ᱠᱮᱫᱟ, ᱚᱱᱟ ᱫᱚ ᱪᱤᱠᱟᱹᱛᱮ ᱦᱩᱭᱮᱱᱟ? ᱛᱚ ᱩᱱᱨᱤᱧ ᱞᱟᱹᱭᱟᱫ ᱠᱚᱣᱟ ᱠᱤ ᱟᱞᱮᱭᱟᱜ ᱡᱩᱢ ᱢᱤᱴᱤᱝ ᱪᱟᱞᱟᱜ ᱠᱟᱱᱟ, ᱚᱱᱟᱨᱮ ᱥᱮᱸᱜᱮᱞ ᱨᱮᱱ ᱞᱤᱰᱟᱨ ᱠᱚ ᱥᱟᱧᱪᱟᱞᱤᱛᱮᱫ ᱛᱟᱞᱮᱭᱟ ᱠᱚ᱾ ᱚᱱᱟ ᱡᱩᱢ ᱢᱤᱴᱤᱝ ᱨᱮᱜᱮ ᱠᱚ ᱨᱚᱲ ᱠᱮᱫᱟ ᱡᱟᱢᱥᱮᱫᱽᱯᱩᱨ ᱥᱮᱫ ᱨᱮᱱ ᱫᱚ᱾ ᱤᱧ ᱫᱚ ᱟᱞᱮ ᱟᱹᱛᱩ ᱜᱟᱰᱨᱤ ᱟᱹᱛᱩ ᱫᱚ ᱱᱮᱴᱣᱟᱨᱠ ᱛᱷᱚᱲᱟ ᱯᱨᱚᱵᱞᱮᱢ ᱜᱮᱭᱟ, ᱧᱤᱫᱟᱹ ᱡᱩᱢ ᱢᱤᱴᱤᱝ ᱨᱮ ᱵᱟᱹᱧ ᱥᱟᱢᱤᱞ ᱫᱟᱲᱮᱭᱟᱜ ᱠᱟᱱᱟ, ᱵᱟᱹᱧ ᱢᱮᱥᱟ ᱫᱟᱲᱮᱭᱟᱜ ᱠᱟᱱᱟ᱾ ᱛᱚ ᱥᱮᱛᱟᱜ ᱤᱭᱩᱴᱩᱵᱽ ᱤᱧ ᱟᱸᱡᱚᱢ ᱠᱮᱫᱟ, ᱤᱭᱩᱴᱩᱵᱽ ᱨᱮ ᱵᱷᱤᱰᱤᱭᱳᱧ ᱟᱸᱡᱚᱢ ᱠᱮᱫᱟ, ᱛᱚ ᱠᱚ ᱜᱷᱳᱥᱱᱟ ᱠᱟᱫᱟ ᱥᱟᱨᱱᱟ ᱠᱳᱰ ᱞᱟᱹᱜᱤᱫ, ᱵᱟᱝ ᱛᱚ ᱱᱚᱨᱮᱱᱫᱨᱚ ᱢᱳᱫᱤ ᱦᱤᱡᱩᱜ ᱠᱟᱱᱟᱭ, ᱵᱚᱱᱫᱮ ᱵᱷᱟᱨᱚᱛ ᱴᱨᱮᱱᱮ ᱩᱫᱽᱜᱷᱟᱴᱚᱱᱟ᱾ ᱛᱚ 10ᱴᱟ ᱠᱚ ᱟᱛᱢᱚᱫᱟᱦᱟ ᱠᱚ ᱜᱷᱳᱥᱱᱟ ᱠᱟᱫᱟ᱾ ᱛᱚ ᱤᱧᱟᱹᱜ ᱡᱤᱣᱤ ᱪᱷᱟᱴᱯᱟᱴᱟᱣ ᱮᱱᱟ ᱮᱠᱫᱚᱢ᱾ ᱛᱚ ᱤᱧ ᱫᱚᱧ ᱜᱷᱳᱥᱱᱟ ᱩᱛᱟᱹᱨ ᱠᱟᱫᱟ, ᱡᱮᱱᱟ ᱢᱳᱲ ᱪᱟᱞᱟᱣ ᱠᱟᱛᱮ ᱛᱤᱞᱠᱟᱹ ᱢᱟᱹᱡᱷᱤᱭᱟᱜ ᱯᱟᱸᱡᱟ ᱯᱚᱨᱟᱭᱱᱤ ᱨᱮ ᱵᱟᱦᱟ ᱢᱟᱞᱟ ᱢᱟᱱᱮᱧ ᱟᱨᱯᱤᱛ ᱠᱮᱜᱼᱟ, ᱵᱟᱦᱟ ᱢᱟᱞᱟᱧ ᱟᱨᱟᱣ ᱟᱫᱮᱭᱟ ᱟᱨᱤᱧ ᱜᱷᱳᱥᱱᱟ ᱠᱮᱫᱟ᱾ ᱚᱲᱟᱜ ᱨᱮ ᱦᱮᱡ ᱠᱟᱛᱮ ᱠᱚ ᱢᱤᱛᱟᱹᱧ ᱠᱟᱱᱟ, "ᱦᱮᱸ, ᱵᱟᱝ ᱛᱚ ᱵᱷᱤᱰᱤᱭᱳ ᱵᱷᱟᱭᱨᱟᱞᱚᱜ ᱠᱟᱱ ᱛᱟᱢᱟ, ᱟᱢ ᱫᱚ ᱱᱚᱣᱟ ᱠᱟᱨᱟᱢ ᱞᱮᱠᱟᱱ ᱫᱤᱱ ᱦᱚᱸᱢ ᱢᱟᱱᱮ ᱦᱮᱸ, ᱠᱟᱨᱟᱢᱮᱢ ᱢᱟᱱᱟᱣ ᱮᱫᱟ᱾" ᱛᱚ ᱚᱲᱟᱜ ᱯᱟᱹᱦᱞᱮ ᱫᱚ ᱤᱧ ᱫᱚ ᱚᱲᱟᱜ ᱠᱷᱚᱡ ᱜᱮ ᱥᱟᱢᱱᱟ ᱦᱩᱭ ᱟᱹᱫᱤᱧᱟ ᱱᱚᱣᱟ ᱯᱷᱮᱥ, ᱡᱮ ᱢᱮᱱᱫᱟ ᱵᱮᱱ ᱪᱮᱫ ᱪᱮᱫ ᱯᱷᱮᱥ ᱦᱩᱭᱱᱟ᱾ ᱛᱚ ᱚᱲᱟᱜ ᱠᱷᱚᱡ ᱜᱮ ᱢᱮᱱᱫᱟ ᱠᱚ ᱠᱟᱨᱢᱟ ᱞᱮᱠᱟᱱ ᱫᱤᱱ ᱨᱮ ᱟᱞᱮ ᱫᱚ ᱢᱟᱱᱮ ᱦᱚᱲ ᱫᱚᱠᱚ ᱠᱟᱨᱟᱢᱚᱜᱼᱟ, ᱯᱚᱨᱚᱵᱚᱜᱼᱟ ᱠᱚ, ᱟᱫᱚ ᱫᱚ ᱛᱚ ᱢᱮᱛᱟ ᱠᱚᱣᱟᱧ, ᱫᱮᱠᱷᱚ, ᱤᱧ ᱵᱟᱹᱧ ᱛᱟᱦᱮᱸ ᱞᱮᱱ ᱛᱟᱵᱚᱱ ᱨᱮᱦᱚᱸ ᱠᱟᱨᱟᱢ ᱫᱚ ᱦᱩᱭᱩᱜ ᱜᱮᱭᱟ ᱱᱟᱦᱟᱜ᱾ ᱟᱹᱰᱤᱜᱟᱱ ᱨᱮᱸᱜᱮᱡ ᱡᱟᱞᱟᱛᱮ ᱭᱟ ᱛᱚ ᱠᱟᱹᱢᱤ ᱱᱟᱞᱦᱟ ᱛᱩᱢᱟᱹᱞ ᱛᱮ ᱟᱹᱰᱤᱜᱟᱱ ᱠᱚ ᱪᱟᱞᱟᱣ ᱟᱠᱟᱱᱟ, ᱩᱱᱠᱩ ᱚᱲᱟᱜ ᱨᱮᱦᱚᱸ ᱠᱟᱨᱟᱢ ᱫᱚ ᱦᱩᱭᱩᱜ ᱠᱟᱱ ᱜᱮᱭᱟ᱾ ᱟᱫᱚ ᱠᱚ ᱢᱮᱱᱫᱟ ᱩᱱᱠᱩ ᱫᱚ ᱠᱟᱹᱢᱤ ᱠᱚ ᱪᱟᱞᱟᱣ ᱟᱠᱟᱱᱟ, ᱩᱱᱠᱩ ᱫᱚ ᱢᱚᱱᱮ ᱢᱮᱱᱴᱟᱞᱤᱴᱤ ᱥᱟᱱᱛᱩᱞᱤᱛ ᱜᱮᱛᱟ ᱠᱚᱣᱟ, ᱟᱢ ᱫᱚ ᱟᱪᱠᱟ ᱦᱟᱸᱜ ᱡᱮᱦᱚᱞ ᱚᱱᱟ ᱦᱚᱸ᱾ ᱛᱚ ᱠᱚ ᱢᱮᱱᱫᱟ ᱠᱳᱭ ᱫᱤᱠᱠᱟᱛ ᱵᱟᱹᱱᱩᱜᱼᱟ, ᱥᱚᱢᱟᱡᱽ ᱞᱟᱹᱜᱤᱫ ᱤᱧ ᱫᱚ ᱡᱤᱣᱤ ᱦᱚᱸᱧ ᱟᱞᱟᱭ ᱛᱟᱵᱚᱱᱟ, ᱛᱚ ᱤᱧ ᱞᱟᱹᱜᱤᱫ ᱫᱚ ᱚᱠᱚᱭ ᱦᱚᱸ ᱨᱟᱜ ᱫᱚ ᱟᱞᱚᱯᱮ ᱨᱟᱜ ᱵᱟᱲᱟᱭᱟ᱾ ᱤᱧ ᱫᱚ ᱥᱚᱢᱟᱡᱽ ᱞᱟᱹᱜᱤᱫ ᱠᱩᱪ ᱠᱟᱹᱢᱤ ᱠᱟᱛᱮ ᱜᱤᱧ ᱵᱚᱸᱜᱟ ᱛᱟᱞᱟᱜ ᱛᱟᱵᱚᱣᱟ᱾ ᱛᱚ ᱟᱫᱚ ᱢᱤᱫ ᱞᱟᱭᱤᱱᱤᱧ ᱨᱚᱲ ᱠᱮᱫᱟ ᱠᱷᱟᱡ ᱡᱚᱛᱚ ᱠᱚ ᱛᱷᱤᱨ ᱮᱱᱟ, ᱢᱮᱱ ᱫᱟᱠᱚ ᱱᱩᱭ ᱫᱚ ᱟᱵᱚᱣᱟᱜ ᱯᱟᱲᱦᱟᱣ ᱛᱮᱫᱚ ᱵᱟᱭ ᱯᱟᱲᱦᱟᱜᱼᱟ᱾ ᱤᱧ ᱵᱟᱵᱟ ᱟᱭᱳ ᱠᱷᱩᱫ ᱠᱤᱱ ᱦᱟᱨᱟᱣ ᱟᱠᱟᱱᱟ ᱤᱧ ᱴᱷᱮᱡ ᱫᱚ᱾ ᱟᱪᱪᱷᱟ᱾ ᱛᱚ ᱯᱩᱞᱤᱥ ᱠᱚ ᱟᱨᱮᱥᱴ ᱠᱤᱫᱤᱧᱟ, ᱩᱱᱠᱩ ᱦᱚᱸ ᱚᱱᱠᱟ ᱜᱮ ᱥᱟᱣᱟᱞ, ᱢᱮᱱ ᱫᱟᱠᱚ ᱦᱟᱸᱰᱮ ᱦᱚᱸᱠᱚ ᱨᱚᱲ ᱮᱫᱟ, ᱱᱚᱰᱮ ᱦᱚᱸ᱾ ᱛᱚ ᱡᱩᱢ ᱢᱤᱴᱤᱝ ᱫᱩᱥᱨᱟᱹ ᱦᱩᱭ ᱠᱟᱱᱟ, ᱢᱤᱛᱟᱹᱧ ᱠᱟᱱᱟᱭ ᱡᱟᱹᱨᱤᱰᱤ ᱯᱨᱚᱠᱷᱚᱸᱰ, ᱤᱧᱟᱹᱜ ᱚᱲᱟᱜ ᱫᱚ ᱦᱩᱭᱱᱟ ᱯᱮᱴᱨᱣᱟᱨ ᱯᱨᱚᱠᱷᱚᱸᱰ, ᱵᱳᱠᱟᱨᱳ ᱡᱮᱞᱟ ᱨᱮᱱᱟᱜ ᱯᱮᱴᱨᱣᱟᱨ ᱯᱨᱚᱠᱷᱚᱸᱰ᱾ ᱟᱨ ᱯᱮᱴᱨᱣᱟᱨ ᱯᱨᱚᱠᱷᱚᱸᱰ ᱨᱮᱱ ᱠᱟᱹᱱᱟᱹᱧ ᱱᱤᱣᱟᱥᱤ, ᱟᱥᱛᱷᱟᱭᱤ ᱱᱤᱣᱟᱥᱤ᱾ ᱟᱨ ᱡᱟᱹᱨᱤᱰᱤ ᱯᱨᱚᱠᱷᱚᱸᱰ ᱨᱮᱧ ᱜᱷᱳᱥᱱᱟ ᱠᱟᱛᱮᱧ ᱢᱮᱱᱫᱟ, ᱟᱨ ᱚᱸᱰᱮ ᱜᱤᱧ ᱢᱮᱱᱫᱟ ᱠᱤ ᱱᱚᱸᱰᱮ ᱜᱮ ᱦᱟᱸᱜ ᱱᱚᱨᱮᱱᱫᱨᱚ ᱢᱳᱫᱤᱭᱟᱜ ᱵᱷᱟᱥᱚᱱ ᱪᱟᱵᱟᱜ ᱛᱟᱭᱟ 2:30 ᱵᱟᱡᱮ, ᱤᱧ 3 ᱵᱟᱡᱮᱧ ᱟᱛᱢᱚᱫᱟᱦᱟᱭᱟ᱾ ᱛᱚ ᱡᱟᱹᱨᱤᱰᱤ ᱯᱨᱚᱠᱷᱚᱸᱰ ᱵᱟᱞᱟᱭ ᱠᱩᱞᱤ ᱠᱤᱫᱤᱧᱟ, ᱚᱸᱰᱮ ᱨᱮᱱ SI ᱢᱤᱛᱟᱹᱧ ᱠᱟᱱᱟᱭ ᱠᱤ ᱟᱢ ᱫᱚ ᱯᱮᱴᱨᱣᱟᱨ ᱨᱮᱱ ᱠᱟᱱᱟᱢ, ᱟᱨ ᱟᱛᱟᱨ ᱜᱩᱡᱩᱜ ᱫᱚ ᱤᱧᱟᱹᱜ ᱪᱷᱮᱛᱨᱮᱢ ᱦᱤᱡᱩᱜ ᱠᱟᱱᱟ, ᱤᱧ ᱥᱟᱞᱟᱜ ᱫᱚ ᱡᱟᱦᱟᱱᱟᱜ ᱢᱟᱱᱮ ᱨᱤᱥᱛᱟᱹ ᱢᱟᱱᱮ ᱫᱩᱥᱢᱟᱹᱱᱤ ᱦᱮᱱᱟᱜ ᱛᱟᱢᱟ ᱪᱮ? ᱤᱧᱟᱹᱜ ᱪᱷᱮᱛᱨᱚ ᱨᱮᱫᱚ ᱟᱢ ᱫᱚ ᱪᱮᱫ ᱥᱤᱠᱲᱤᱢ ᱵᱩᱡᱷᱟᱹᱣ ᱠᱮᱫᱟ? ᱟᱛᱟᱨ ᱜᱩᱡᱩᱜ ᱱᱚᱰᱮᱢ ᱫᱚᱱ ᱦᱤᱡᱩᱜ ᱠᱟᱱᱟ᱾ ᱛᱚᱧ ᱢᱮᱛᱟᱭ ᱠᱟᱱᱟ, ᱚᱸᱰᱮ ᱫᱚ ᱟᱞᱮᱨᱮᱱ ᱵᱤᱨ ᱥᱟᱹᱦᱤᱫᱟᱜ ᱯᱨᱚᱛᱤᱢᱟ ᱢᱮᱱᱟᱜᱼᱟ, ᱚᱸᱰᱮ ᱫᱚ ᱫᱷᱚᱨᱚᱢ ᱜᱟᱲ ᱠᱟᱱᱟ, ᱩᱱᱤ ᱫᱷᱚᱨᱚᱢ ᱞᱟᱹᱜᱤᱫ ᱞᱟᱹᱲᱦᱟᱹᱭ ᱞᱮᱱ ᱛᱟᱞᱮᱭᱟ᱾ ᱫᱷᱚᱨᱚᱢ ᱨᱮᱭᱟᱜ ᱩᱱᱤᱭᱟᱜ ᱠᱟᱹᱦᱱᱤᱧ ᱟᱸᱡᱚᱢ ᱟᱠᱟᱫ ᱛᱟᱭᱟ ᱡᱮ ᱢᱮᱲᱦᱮᱫ ᱨᱮᱱ ᱢᱮᱨᱚᱢ ᱛᱤᱨᱭᱳ ᱛᱮ ᱢᱟᱜ ᱛᱚᱯᱟᱜ ᱞᱮᱫᱮᱭᱟᱭ᱾ ᱤᱝᱨᱮᱡᱽ ᱠᱚ ᱪᱮᱞᱮᱧᱡᱽ ᱟᱫᱮ ᱛᱟᱦᱮᱱᱟ, ᱢᱮᱛᱟᱭ ᱠᱟᱱᱟ ᱠᱚ, "ᱱᱩᱠᱩ ᱠᱚ ᱵᱚᱸᱜᱟ ᱵᱩᱨᱩ ᱟᱯᱮ ᱫᱷᱤᱨᱤ ᱫᱟᱨᱮ ᱪᱮᱫ ᱦᱚᱸ ᱵᱟᱝ ᱠᱟᱱ ᱛᱟᱯᱮᱭᱟ, ᱟᱞᱮᱨᱮᱱ ᱵᱚᱸᱜᱟ ᱧᱮᱞᱮ ᱛᱟᱞᱮ ᱯᱮ, ᱜᱚᱰ ᱠᱩᱨᱩᱥ ᱵᱟᱞᱟ ᱚᱱᱟ ᱮᱠᱫᱚᱢ ᱢᱟᱱᱮ ᱢᱮᱱᱟᱭ ᱛᱟᱞᱮᱭᱟ, ᱱᱩᱭ ᱴᱷᱮᱡ ᱡᱟᱦᱟᱸ ᱞᱮᱠᱟ ᱜᱮ ᱯᱨᱟᱨᱛᱷᱚᱱᱟᱭ ᱢᱮ, ᱡᱚᱛᱚ ᱴᱷᱤᱠᱚᱜᱼᱟ, ᱟᱯᱮ ᱨᱮᱫᱚ ᱢᱤᱪᱷᱟᱹ ᱜᱮᱭᱟ ᱠᱚ᱾" ᱚᱸᱰᱮ ᱩᱱᱤ ᱢᱩᱦᱤᱢ ᱨᱮ ᱯᱟᱲᱟᱣ ᱞᱮᱱᱟᱭ, ᱛᱤᱨᱭᱳᱭ ᱚᱨᱚᱝ ᱠᱟᱛᱮ ᱡᱷᱟᱲᱱᱤ ᱢᱟᱱᱛᱟᱨ ᱛᱮ ᱵᱟᱠᱷᱮᱬ ᱞᱮᱫ ᱛᱮ, ᱛᱤᱨᱮ ᱪᱚᱝ ᱩᱱᱤ ᱢᱮᱲᱦᱮᱫ ᱨᱮᱱ ᱢᱮᱨᱚᱢᱮ ᱢᱟᱜ ᱛᱚᱯᱟᱜ ᱞᱮᱫᱮᱭᱟ᱾ ᱪᱮᱞᱮᱧᱡᱽ ᱟᱫᱮ ᱛᱟᱦᱮᱱᱟ ᱠᱚ ᱠᱤ ᱟᱯᱮ ᱨᱮᱱ ᱵᱚᱸᱜᱟ ᱡᱩᱫᱤ ᱥᱚᱛᱭᱟ ᱛᱚ ᱱᱩᱭ ᱢᱮᱲᱦᱮᱫ ᱨᱮᱱ ᱢᱮᱨᱚᱢᱮ ᱢᱟᱜ ᱛᱚᱯᱟᱜᱮᱭᱟ᱾ ᱩᱱᱤ ᱦᱚᱸ ᱥᱚᱪᱟᱣ ᱯᱟᱲᱟᱣ ᱟᱫᱮᱭᱟ ᱠᱤ ᱦᱮᱸᱫᱟ ᱱᱩᱭ ᱢᱮᱲᱦᱮᱫ ᱨᱮᱱ ᱢᱮᱨᱚᱢ ᱫᱚ ᱪᱤᱠᱟᱹᱛᱮ ᱛᱚᱯᱟᱜ ᱫᱟ, ᱢᱟᱭᱟᱢ ᱛᱩᱫᱩᱜ ᱫᱟ ᱪᱤᱠᱟᱹᱛᱮ, ᱱᱚᱣᱟ ᱫᱚ ᱵᱟᱲᱟ ᱠᱟᱡᱟᱠ᱾ ᱛᱚ ᱩᱱᱨᱮ ᱵᱟᱠᱷᱮᱬ ᱠᱮᱫᱟᱭ ᱠᱤ, ᱮ ᱵᱚᱸᱜᱟ ᱵᱩᱨᱩ ᱠᱚ, ᱱᱚᱜᱼᱚᱭ ᱛᱮᱦᱮᱧ ᱫᱚ ᱫᱷᱚᱨᱚᱢ ᱨᱮᱱᱟᱜ ᱵᱤᱰᱟᱹᱣ ᱨᱮ ᱫᱩᱲᱩᱵ ᱟᱠᱟᱱᱟ ᱱᱚᱝᱠᱟᱱ ᱢᱩᱦᱤᱢ ᱨᱮ, ᱢᱟ ᱛᱮᱦᱮᱧ ᱫᱚ ᱜᱚᱲᱚᱣᱟᱹᱧ ᱯᱮ ᱥᱮ ᱱᱚᱣᱟ ᱢᱩᱦᱤᱢ ᱠᱷᱚᱱ ᱵᱟᱧᱪᱟᱣᱤᱧ ᱯᱮ᱾ ᱛᱚ ᱩᱱᱤ ᱚᱱᱟ ᱛᱤᱨᱭᱳ ᱚᱨᱚᱝ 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 ᱛᱤᱨᱮ ᱩᱱᱤ ᱛᱤᱨᱭᱳ ᱛᱮᱜᱮ ᱩᱱᱤ ᱢᱮᱨᱚᱢᱮ ᱢᱟᱜ ᱞᱮᱫᱮᱭᱟ, ᱟᱡ ᱦᱚᱸ ᱵᱟᱭ ᱵᱩᱡᱽ ᱫᱟᱲᱮᱭᱟᱜ ᱛᱟᱦᱮᱱᱟ᱾ ᱞᱮᱠᱤᱱ ᱡᱟᱵᱮ ᱪᱮᱴᱷᱟ ᱠᱟᱛᱮ ᱧᱮᱞᱮ ᱠᱟᱱᱟᱭ, ᱡᱟᱵ ᱦᱚᱸᱥ ᱦᱮᱡ ᱟᱠᱟᱱᱟ, ᱛᱚ ᱧᱮᱞᱮ ᱠᱟᱱᱟᱭ ᱵᱟᱝ ᱛᱚ ᱢᱮᱨᱚᱢᱮ ᱵᱷᱤᱸᱫᱟᱹᱲ ᱟᱠᱟᱱᱟ, ᱢᱟᱭᱟᱝ ᱛᱟᱭ ᱡᱚᱨᱚ ᱟᱠᱟᱱᱟ ᱟᱨ ᱤᱝᱨᱮᱡᱽ ᱠᱚ ᱤᱠᱲᱩᱢ ᱟᱠᱟᱱᱟ, ᱪᱚᱦᱟᱨ ᱩᱛᱟᱹᱨ ᱠᱮᱫᱟ ᱠᱚ᱾ ᱛᱚ ᱤᱱᱟᱹᱜ ᱢᱟᱨᱟᱝ ᱫᱷᱚᱨᱚᱢ ᱠᱟᱱ ᱛᱟᱵᱚᱱᱟ, ᱛᱚ ᱚᱱᱟᱛᱮ ᱱᱚᱰᱮᱧ ᱜᱷᱳᱥᱱᱟ ᱠᱮᱫᱟ᱾ ᱛᱚ ᱚᱱᱟ ᱠᱚᱜᱮᱧ ᱞᱟᱹᱭ ᱵᱟᱲᱟ ᱟᱫᱮᱭᱟ ᱠᱤ ᱱᱚᱰᱮ ᱫᱚ ᱚᱱᱟᱛᱤᱧ ᱜᱷᱳᱥᱱᱟ ᱟᱠᱟᱫᱟ᱾ ᱛᱚ ᱟᱪᱪᱷᱟ, ᱞᱟᱥᱴ ᱨᱮ ᱚᱰᱤᱭᱮᱱᱥ ᱠᱚ ᱪᱮᱫ ᱵᱮᱱ ᱢᱮᱛᱟᱣ ᱠᱚᱣᱟ, ᱪᱮᱫ ᱢᱳᱴᱤᱵᱷᱮᱥᱚᱱ ᱵᱮᱱ ᱮᱢᱟ ᱠᱚᱣᱟ? ᱚᱰᱤᱭᱮᱱᱥ ᱠᱚᱫᱚ ᱞᱤᱧ ᱮᱢᱟ ᱠᱚᱜᱮᱭᱟ, ᱞᱮᱠᱤᱱ ᱠᱟᱥᱢᱟᱨ ᱯᱨᱚᱠᱷᱚᱸᱰ ᱚᱰᱤᱭᱮᱱᱥ ᱠᱚᱦᱚᱸ ᱞᱤᱧ ᱮᱢᱟ ᱠᱚᱜᱮᱭᱟ᱾ ᱠᱟᱥᱢᱟᱨ ᱛᱷᱟᱱᱟ ᱨᱮᱱ ᱠᱟᱱᱟᱭ SI, ᱩᱱᱤ ᱢᱮᱱᱫᱟᱭ ᱠᱤ ᱣᱟᱦᱟᱸ ᱟᱛᱢᱟᱫᱟᱦ ᱠᱟᱨᱱᱮ ᱠᱟ ᱡᱟᱜᱟ ᱦᱮ? ᱟᱫᱚ ᱢᱮᱛᱟᱭ ᱠᱟᱱᱟ, ᱡᱟᱜᱟ ᱱᱟᱦᱤᱸ ᱦᱮ, ᱣᱟᱦᱟᱸ ᱦᱟᱢ ᱞᱳᱜ ᱵᱟᱵᱟ ᱛᱤᱞᱠᱟ ᱢᱟᱹᱡᱷᱤ ᱠᱟ ᱥᱴᱮᱪᱩ ᱦᱮ, ᱢᱩᱨᱛᱤ ᱦᱮ, ᱛᱚ ᱣᱟᱦᱤᱸ ᱯᱮ᱾ ᱛᱚ ᱢᱮᱱᱫᱟ, ᱣᱳ ᱠᱟᱦᱟᱸ ᱯᱮ ᱦᱮ? ᱢᱮᱛᱟᱭ ᱠᱟᱹᱱᱟᱹᱧ, ᱪᱚᱠ ᱢᱮ᱾ ᱪᱚᱠ ᱠᱮ ᱵᱟᱜᱟᱞ ᱢᱮ ᱠᱭᱟ ᱦᱮ? ᱢᱮᱛᱟᱭ ᱠᱟᱹᱱᱟᱹᱧ, ᱨᱳᱰ ᱦᱮ᱾ ᱛᱚ ᱢᱮᱛᱟᱹᱧ ᱠᱟᱱᱟ, ᱨᱳᱰ ᱢᱮ ᱟᱛᱢᱟᱫᱟᱦ ᱠᱟᱨᱱᱮ ᱠᱟ ᱡᱟᱜᱟ ᱦᱮ? ᱛᱚ ᱢᱮᱛᱟᱭ ᱠᱟᱱᱟ, ᱥᱟᱨ, ᱮᱠ ᱵᱟᱛ, ᱟᱯ, ᱨᱳᱰ ᱢᱮ ᱟᱛᱢᱟᱫᱟᱦ ᱠᱟᱨᱱᱮ ᱠᱟ ᱡᱟᱜᱟ ᱱᱟᱦᱤᱸ ᱦᱮ, ᱞᱮᱠᱤᱱ ᱦᱟᱢ ᱵᱷᱤ ᱡᱟᱱᱱᱟ ᱪᱟᱦ ᱨᱟᱦᱮ ᱦᱮᱸ, ᱠᱳᱭ ᱵᱷᱤ ᱚᱫᱷᱤᱠᱟᱨ ᱠᱚ, ᱚᱫᱷᱤᱠᱟᱨ ᱠᱤ ᱟᱣᱟᱡᱽ ᱠᱚ ᱵᱩᱞᱚᱱᱫ ᱠᱟᱨᱱᱮ ᱠᱮ ᱞᱤᱭᱮ, ᱚᱫᱷᱤᱠᱟᱨ ᱠᱚ ᱯᱟᱱᱮ ᱠᱮ ᱞᱤᱭᱮ ᱥᱟᱲᱟᱠ ᱥᱮ ᱞᱮᱠᱟᱨ ᱥᱟᱫᱚᱱ ᱛᱟᱠ ᱟᱣᱟᱡᱽ ᱵᱩᱞᱚᱱᱫ ᱠᱤᱭᱟ ᱡᱟᱛᱟ ᱦᱮ, ᱤᱥᱤᱞᱤᱭᱮ ᱢᱮᱱᱮ ᱥᱟᱲᱟᱠ ᱥᱮ ᱥᱩᱨᱩ ᱠᱤᱭᱟ ᱦᱮ᱾ ᱩᱱᱨᱤᱧ ᱢᱮᱛᱟ ᱫᱮᱭᱟ, ᱥᱟᱲᱟᱠ ᱠᱷᱚᱡ ᱥᱟᱫᱚᱱ ᱛᱟᱠ ᱱᱚᱜᱼᱚᱭ ᱞᱮ ᱟᱱᱫᱳᱞᱚᱱ ᱮᱫᱟᱞᱮ ᱟᱨ ᱟᱱᱫᱳᱞᱚᱱ ᱜᱮᱭᱟᱞᱮ᱾ ᱛᱚ ᱩᱱᱨᱮ ᱩᱱᱤ ᱛᱷᱤᱨ ᱮᱱᱟᱭ᱾ ᱛᱟᱭᱚᱢ ᱛᱮ ᱟᱵᱚᱨᱮᱱ ᱥᱟᱱᱛᱟᱲ ᱜᱮ ᱢᱮᱱᱟᱭᱟ ᱵᱤᱥᱮᱥ ᱥᱟᱠᱷᱟ ᱨᱮ, ᱵᱤᱢᱚᱞ ᱢᱟᱨᱰᱤ, ᱟᱞᱮ ᱯᱟᱹᱨᱤᱥ ᱠᱟᱱ ᱜᱮ᱾ ᱟᱪᱪᱷᱟ᱾ ᱩᱱᱤ ᱢᱤᱛᱟᱹᱧ ᱠᱟᱱᱟ ᱠᱤ, ᱜᱚᱢᱠᱮ, ᱟᱵᱮᱱ ᱱᱚᱣᱟ ᱠᱚ ᱪᱮᱫ ᱞᱮᱠᱟ ᱛᱮᱵᱮᱱ, ᱢᱟᱱᱮ ᱵᱮᱱ ᱥᱚᱪᱟᱣ ᱧᱟᱢ ᱮᱫᱟ? ᱢᱮᱱᱛᱮᱧ ᱢᱮᱛᱟᱭ ᱠᱟᱱᱟ, ᱵᱟᱝ ᱛᱚ ᱫᱮᱠᱷᱚ, ᱥᱚᱢᱟᱡᱽ ᱞᱟᱹᱜᱤᱫ ᱫᱚ ᱡᱤᱣᱤ ᱟᱞᱟᱭ ᱟᱠᱟᱫᱟ ᱠᱚ, ᱛᱚᱵᱮ ᱟᱵᱚ ᱡᱤᱣᱤ ᱢᱮᱱᱟᱜ ᱵᱚᱱᱟ᱾ ᱪᱟᱭ ᱪᱟᱢᱯᱟ ᱜᱟᱲ ᱵᱚᱱ ᱵᱟᱹᱜᱤ ᱠᱟᱫᱟ ᱥᱚᱢᱟᱡᱽ ᱠᱷᱟᱹᱛᱤᱨ ᱛᱮ, ᱡᱟᱹᱛ ᱠᱷᱟᱹᱛᱤᱨ ᱛᱮ, ᱤᱡᱽᱡᱚᱛ ᱠᱷᱟᱹᱛᱤᱨ ᱛᱮ᱾ ᱟᱨ ᱱᱤᱛᱚᱜ ᱡᱩᱫᱤ ᱚᱱᱟ ᱢᱟᱱ ᱥᱚᱢᱢᱟᱱ ᱜᱮ ᱵᱟᱵᱚᱱ ᱵᱟᱧᱪᱟᱣ ᱫᱟᱲᱮᱭᱟᱜ ᱠᱟᱱᱟ, CNT SPT ᱛᱟᱦᱮᱱ ᱛᱩᱞᱩᱡ, CNT SPT ᱠᱟᱹᱱᱩᱱ ᱵᱮᱱᱟᱣ ᱮᱱᱟ ᱠᱷᱟᱱ ᱥᱤᱫᱩ ᱢᱩᱨᱢᱩ ᱟᱨ ᱱᱩᱠᱩ ᱵᱤᱨᱥᱟ ᱢᱩᱱᱰᱟ ᱛᱟᱠᱚ ᱡᱤᱣᱤ ᱟᱞᱟᱭ ᱱᱟᱹᱯᱤᱛ ᱠᱚ ᱞᱟᱹᱲᱦᱟᱹᱭᱮᱱᱟ, ᱟᱝᱨᱮᱡᱟᱜ ᱵᱟᱱᱫᱩᱠ ᱥᱟᱢᱟᱝ ᱨᱮ ᱥᱟᱨ ᱛᱮᱠᱚ ᱞᱟᱹᱲᱦᱟᱹᱭᱮᱱᱟ᱾ ᱛᱚ ᱡᱩᱫᱤ ᱩᱱᱠᱩ ᱦᱚᱸᱠᱚ ᱥᱚᱪᱟᱣ ᱠᱮᱭᱟ ᱠᱤ ᱟᱨᱮ ᱟᱯᱱᱟ ᱫᱮᱠᱷᱚ ᱥᱮ ᱪᱮᱫ, ᱱᱚᱣᱟ ᱫᱚᱢ ᱜᱚᱡ ᱵᱟᱲᱟᱜᱼᱟ, ᱞᱮᱠᱤᱱ ᱚᱱᱠᱟ ᱵᱟᱝ, ᱤᱧ ᱫᱚᱧ ᱠᱩᱪ ᱱᱟ ᱠᱟᱹᱢᱤ ᱠᱟᱛᱮ ᱜᱤᱧ ᱜᱩᱡᱩᱜ ᱛᱟᱵᱚᱣᱟ᱾ ᱤᱧ ᱰᱟᱭᱨᱮᱠᱴ ᱤᱧ ᱢᱮᱛᱟ ᱫᱮᱭᱟ ᱠᱤ ᱤᱧ ᱫᱚ ᱩᱭᱥᱟᱹ ᱫᱚ ᱵᱟᱹᱧ ᱜᱩᱡᱩᱜᱼᱟ, ᱥᱚᱢᱟᱡᱽ ᱠᱚ ᱠᱩᱪ ᱫᱮ ᱠᱮ ᱦᱤ ᱢᱟᱨᱮᱝᱜᱮ, ᱢᱟᱱᱮ ᱥᱚᱢᱟᱡᱽ ᱫᱚ ᱡᱟᱦᱟᱱᱟᱜ ᱤᱧ ᱮᱢ ᱦᱚᱴᱚᱭᱟ ᱛᱚᱵᱮ ᱜᱤᱧ ᱜᱩᱡᱩᱜᱼᱟ, ᱚᱱᱠᱟ ᱩᱱᱤ ᱰᱟᱭᱨᱮᱠᱴ ᱤᱧ ᱢᱮᱛᱟ ᱫᱮᱭᱟ ᱚᱱᱟ᱾ ᱛᱚ ᱤᱱᱟᱹ ᱛᱟᱭᱚᱢ ᱟᱨ ᱢᱤᱫᱴᱮᱡ ᱥᱟᱣᱟᱞ ᱠᱚ ᱢᱮᱛᱟ ᱫᱤᱧᱟ ᱠᱤ ᱯᱷᱤᱨ ᱢᱟᱱᱮ ᱱᱚᱣᱟ ᱨᱮᱱᱟᱜ ᱚᱱᱠᱟ ᱵᱟᱢ ᱥᱚᱪᱟᱣ ᱮᱫᱟ ᱠᱤ ᱡᱤᱣᱮᱫ ᱛᱟᱦᱮᱱ ᱨᱮᱜᱮ ᱠᱩᱪ, ᱡᱤᱣᱮᱫ ᱦᱚᱸᱢ ᱛᱟᱦᱮᱱᱟ ᱟᱨ ᱠᱟᱹᱢᱤ ᱦᱚᱴᱚ ᱠᱟᱜ ᱢᱮ, ᱚᱱᱠᱟ ᱪᱤᱠᱟᱹ ᱵᱟᱢ ᱥᱚᱪᱟᱣ ᱮᱫᱟ? ᱛᱚ ᱨᱮᱜᱮ ᱢᱮᱛᱟᱜ ᱠᱚᱣᱟ ᱠᱤ ᱡᱤᱵᱚᱱ ᱞᱟᱢᱵᱟ ᱱᱟᱦᱤ, ᱢᱟᱦᱟᱱ ᱦᱳᱱᱤ ᱪᱟᱦᱤᱭᱮ᱾ ᱛᱚ ᱢᱮᱥᱮᱡᱽ ᱤᱧ ᱮᱢᱟ ᱠᱚᱣᱟ ᱱᱩᱠᱩ ᱤᱭᱟᱹ ᱠᱚᱦᱚᱸ, ᱟᱵᱚᱨᱮᱱ ᱧᱮᱧᱮᱞᱤᱭᱟᱹ ᱯᱮᱲᱟ ᱦᱚᱲ ᱠᱚᱦᱚᱸ, ᱱᱚᱣᱟ ᱫᱷᱩᱲᱤ ᱫᱷᱟᱹᱨᱛᱤ ᱨᱮᱢ ᱦᱮᱡ ᱟᱠᱟᱱᱟ, ᱥᱚᱢᱟᱡᱽ ᱜᱮ ᱟᱢ ᱥᱮᱯᱮᱧ ᱫᱟᱨᱟᱢ ᱠᱟᱜ ᱢᱮᱭᱟᱭ, ᱥᱚᱢᱟᱡᱽ ᱜᱮ ᱟᱢ ᱫᱚᱭ ᱧᱩᱢ ᱦᱟᱞᱟᱝ ᱠᱮᱫ ᱢᱮᱭᱟ ᱡᱮ ᱯᱷᱟᱞᱱᱟ ᱢᱟᱨᱰᱤ, ᱯᱷᱟᱞᱱᱟ ᱛᱩᱥᱠᱟᱹ, ᱯᱷᱟᱞᱱᱟ ᱠᱟᱱᱟᱢ᱾ ᱱᱚᱣᱟ ᱥᱚᱢᱟᱡᱽ ᱨᱮᱜᱮ ᱟᱢᱟᱜ ᱵᱟᱯᱞᱟ ᱵᱤᱦᱟᱹ ᱦᱩᱭᱩᱜᱼᱟ, ᱱᱚᱣᱟ ᱥᱚᱢᱟᱡᱽ ᱨᱮᱜᱮ ᱟᱢᱮᱢ ᱛᱟᱦᱮᱱᱟ, ᱱᱚᱣᱟ ᱥᱚᱢᱟᱡᱽ ᱨᱮᱜᱮᱢ ᱜᱚᱡ ᱟᱫᱚᱜᱼᱟ, ᱱᱚᱣᱟ ᱥᱚᱢᱟᱡᱽ ᱨᱮᱱ ᱦᱚᱲ ᱜᱚᱡ ᱠᱟᱛᱮ ᱦᱚᱸᱠᱚ ᱜᱟᱭᱟ ᱜᱟᱝᱜᱟ ᱠᱟᱢᱟ᱾ ᱛᱚ ᱡᱤᱣᱮᱫ ᱛᱟᱦᱮᱱ ᱠᱟᱛᱮ ᱱᱚᱣᱟ ᱥᱚᱢᱟᱡᱽ ᱥᱨᱮᱥᱴᱷ ᱥᱚᱢᱟᱡᱽ ᱨᱮ ᱞᱮᱠᱷᱟᱜ ᱢᱟ᱾ ᱡᱮᱢᱚᱱ ᱮᱴᱟᱜ ᱥᱚᱢᱟᱡᱽ ᱨᱮ ᱵᱟᱵᱚᱱ ᱢᱮᱱᱫᱟ, "ᱤᱱ ᱞᱳᱜ ᱠᱟ ᱵᱚᱦᱩᱛ ᱥᱚᱢᱨᱤᱫᱷ ᱥᱚᱢᱟᱡᱽ ᱦᱮ", ᱛᱚ ᱥᱚᱢᱨᱤᱫᱷᱚᱜ ᱛᱟᱵᱚᱱ ᱢᱟ᱾ ᱦᱚᱲ ᱠᱚ ᱥᱮ ᱱᱤᱛᱚᱜ ᱫᱚᱠᱚ ᱢᱮᱱᱫᱟ, "ᱮ ᱢᱟᱹᱡᱷᱤ ᱞᱟᱜᱚᱱᱟ, ᱦᱮᱸᱫᱮ ᱨᱮ ᱜᱮᱥᱮᱨ", ᱟᱵᱚ ᱫᱚ ᱜᱤᱱᱛᱤ ᱵᱷᱤᱞᱩ ᱵᱟᱝ, ᱟᱵᱚ ᱫᱚ ᱥᱮᱛᱟ ᱯᱩᱥᱤ ᱞᱮᱠᱟ ᱨᱮᱥᱯᱮᱠᱴ ᱠᱚ ᱮᱢᱟ ᱵᱚᱱ ᱠᱟᱱᱟ᱾ ᱛᱚ ᱱᱚᱣᱟ ᱢᱮᱥᱮᱡᱽ ᱤᱧ ᱮᱢᱟ ᱠᱚ ᱠᱟᱱᱟ ᱡᱮ ᱟᱯᱱᱟᱨᱟᱜ ᱠᱟᱹᱢᱤ ᱛᱩᱞᱩᱡ ᱥᱚᱢᱟᱡᱽ ᱨᱮ ᱠᱩᱪ ᱵᱚᱱ ᱠᱟᱹᱢᱤ ᱦᱚᱴᱚ ᱠᱟᱜᱼᱟ, ᱡᱮᱢᱚᱱ ᱫᱷᱤᱱᱟᱹᱝ ᱫᱤᱱ ᱟᱵᱚᱨᱮᱱ ᱜᱤᱫᱽᱨᱟᱹ ᱢᱟᱱ ᱥᱚᱢᱢᱟᱱ ᱟᱛᱮ, ᱵᱚᱦᱚᱜ ᱛᱤᱨᱩᱵ ᱠᱟᱛᱮ, ᱵᱚᱦᱚᱜ ᱛᱩᱞ ᱠᱟᱛᱮ ᱠᱚ ᱢᱮᱱ ᱫᱟᱲᱮᱭᱟᱜ ᱢᱟ ᱡᱮ ᱥᱟᱱᱛᱟᱲ ᱠᱟᱹᱱᱟᱹᱧ, ᱤᱧ ᱫᱚ ᱟᱹᱫᱤᱵᱟᱹᱥᱤ ᱠᱟᱹᱱᱟᱹᱧ᱾ ᱱᱤᱛᱚᱜ ᱞᱟᱡᱟᱣ ᱛᱮ ᱠᱩᱪ ᱦᱚᱲ ᱟᱯᱱᱟᱨ ᱯᱟᱹᱨᱤᱥ ᱠᱚ ᱩᱠᱩᱭᱮᱫᱟ᱾ ᱰᱚᱠᱴᱚᱨ ᱤᱧᱡᱤᱱᱤᱭᱟᱨ ᱰᱚᱲᱚᱱ ᱮ ᱵᱟᱱᱟᱜᱼᱟ ᱥᱮ, ᱚᱞᱟᱭ ᱯᱷᱟᱞᱱᱟ ᱠᱩᱢᱟᱨ, ᱚᱱᱟ ᱵᱮᱥᱨᱟ, ᱵᱟᱥᱠᱮ, ᱴᱩᱰᱩ, ᱢᱩᱨᱢᱩᱭ ᱩᱠᱩᱭᱟ᱾ ᱛᱚ ᱱᱚᱣᱟ ᱪᱤᱡᱽ ᱚᱱᱮ ᱜᱚᱨᱵ ᱠᱮ ᱥᱟᱛ ᱮ ᱢᱮᱱᱟ ᱢᱟ, ᱯᱷᱟᱞᱱᱟ ᱵᱮᱥᱨᱟ ᱠᱟᱹᱱᱟᱹᱧ, ᱯᱷᱟᱞᱱᱟ ᱴᱩᱰᱩ ᱠᱟᱹᱱᱟᱹᱧ᱾ ᱚᱱᱟ ᱞᱟᱹᱜᱤᱫ ᱥᱚᱢᱢᱟᱱ ᱠᱮ ᱥᱟᱛ ᱡᱩᱫᱤ ᱡᱤᱣᱮᱫ ᱛᱟᱦᱮᱱ ᱥᱟᱱᱟᱭᱮᱫ ᱵᱚᱱᱟ, ᱛᱚ ᱟᱵᱚᱨᱮᱱ ᱜᱤᱫᱽᱨᱟᱹ ᱠᱚ ᱱᱚᱣᱟ ᱨᱚᱲ ᱥᱚᱰᱚᱠ ᱯᱟᱨᱤᱵᱟᱨᱤᱠ ᱥᱩᱵᱤᱫᱷᱟ ᱫᱚᱵᱚᱱ ᱧᱟᱢ ᱢᱟ, ᱚᱱᱟ ᱫᱚ ᱴᱷᱤᱠ ᱜᱮᱭᱟ, ᱧᱟᱢᱚᱜ ᱜᱮᱭᱟ᱾ ᱞᱮᱠᱤᱱ ᱟᱵᱚᱣᱟᱜ ᱚᱫᱷᱤᱠᱟᱨ ᱡᱟᱦᱟᱸ ᱠᱟᱱᱟ, ᱡᱟᱹᱛᱤ, ᱫᱷᱚᱨᱚᱢ, ᱵᱷᱟᱥᱟ ᱵᱷᱟᱥᱟ, ᱢᱟᱱ ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ ᱵᱟᱧᱪᱟᱣ ᱛᱮ ᱦᱩᱭᱩᱜᱼᱟ᱾ ᱟᱵᱚᱣᱟᱜ ᱵᱷᱟᱥᱟ ᱛᱮ ᱨᱚᱲ ᱯᱟᱲᱦᱟᱣ, ᱚᱞ ᱯᱟᱲᱦᱟᱣ ᱞᱟᱹᱜᱤᱫ ᱫᱟᱹᱵᱤ ᱦᱩᱭᱩᱜᱼᱟ ᱟᱨ ᱵᱚᱱ ᱡᱤᱛᱠᱟᱹᱨ ᱦᱚᱴᱚ ᱟᱠᱚᱣᱟ᱾ ᱛᱚᱵ ᱡᱟᱠᱮ ᱟᱵᱚᱨᱮᱱ ᱜᱤᱫᱽᱨᱟᱹ ᱢᱟᱱ ᱥᱚᱢᱢᱟᱱ ᱠᱮ ᱥᱟᱛ ᱠᱚ ᱛᱟᱦᱮᱱᱟ᱾ ᱟᱨ ᱱᱚᱣᱟ ᱞᱟᱹᱜᱤᱫ ᱫᱚ ᱥᱚᱢᱟᱡᱽ ᱨᱮ ᱡᱟᱦᱟᱸ ᱩᱰᱟᱹᱝ ᱜᱮᱢ ᱫᱟᱲᱮᱜ ᱠᱟᱱ, ᱱᱤᱝᱠᱟᱱ ᱦᱚᱲ ᱫᱚ ᱱᱚᱜᱼᱚᱭ ᱡᱤᱣᱤ ᱟᱞᱟᱭ ᱱᱟᱹᱯᱤᱛ ᱥᱟᱯᱲᱟᱜ ᱠᱟᱱᱟ ᱵᱚᱱ᱾ ᱠᱟᱨᱟᱢ ᱨᱮᱠᱚ ᱠᱟᱹᱦᱱᱤᱭᱟ, ᱟᱫᱷᱟ ᱫᱚ ᱫᱟᱱ ᱢᱮ, ᱟᱫᱷᱟ ᱫᱚ ᱫᱚᱦᱚᱭ ᱢᱮ᱾